ᱮᱴᱠᱮᱴᱚᱬᱮ ᱟᱞᱚ ᱦᱩᱭᱩᱜ ᱢᱟ᱾ ᱱᱮᱛᱟᱨ ᱢᱟ ᱰᱷᱤᱪᱠᱟᱹ ᱰᱷᱤᱪᱟᱹᱝ, ᱰᱷᱤᱪᱠᱟᱹ ᱰᱷᱤᱪᱟᱹᱝ ᱮᱱᱮᱡ ᱠᱟᱱᱟᱢ, ᱞᱟᱸᱜᱟ ᱪᱟᱵᱟ ᱟᱠᱟᱱᱟᱢ, ᱚᱠᱚᱭ ᱥᱟᱞᱟᱜ ᱮᱢ ᱨᱚᱯᱚᱲ ᱠᱟᱱᱟ? ᱟᱨᱦᱚᱸ ᱱᱮᱰᱟ ᱟᱠᱟᱫ ᱢᱮᱭᱟ ᱠᱩᱲᱤ, ᱭᱟ ᱦᱟᱸᱰᱮ ᱰᱤᱡᱮ ᱮᱱᱮᱡ ᱦᱩᱭᱩᱜ ᱞᱟᱹᱜᱤᱫ, ᱥᱮᱱᱚᱜ ᱟᱞᱟᱝ᱾ ᱦᱚᱸ᱾ ᱩᱱᱤ ᱠᱩᱲᱤ ᱯᱟᱨᱟ ᱦᱚᱦᱚ ᱟᱠᱟᱫ ᱢᱮᱭᱟ, ᱡᱚᱴᱟᱣ ᱠᱚ ᱥᱟᱞᱟᱜ ᱯᱮ ᱥᱮᱱ ᱟᱠᱟᱱᱟ, ᱯᱩᱨᱟᱹ ᱱᱮᱨᱳ ᱯᱮᱱᱴ ᱦᱚᱨᱚᱜ ᱠᱟᱛᱮ, ᱩᱵ ᱠᱚ ᱛᱩᱞ ᱠᱟᱛᱮ, ᱢᱮᱛᱟᱢ ᱠᱟᱱᱟ ᱪᱮᱫ? ᱥᱟᱹᱜᱩᱱ ᱥᱮᱛᱟᱜ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱟ ᱦᱟᱸᱥᱫᱟ᱾ ᱮᱠᱪᱩᱭᱮᱞᱤ ᱵᱟᱨ ᱯᱮ ᱫᱤᱱ ᱠᱷᱚᱱ ᱠᱳᱞᱠᱟᱛᱟ ᱨᱮᱢᱟ ᱟᱹᱰᱤ ᱜᱟᱱᱮ ᱫᱟᱜᱮᱜᱼᱟ, ᱛᱟᱨᱯᱚᱨᱮ ᱵᱟᱨ ᱯᱮ ᱫᱤᱱ ᱠᱷᱚᱱ ᱢᱤᱫᱴᱟᱝ ᱱᱤᱭᱩᱡᱽ, ᱢᱟᱱᱮ ᱥᱚᱨᱤ, ᱢᱮᱥᱮᱡᱽ, ᱢᱤᱫᱴᱟᱝ ᱵᱟᱯᱞᱟ ᱠᱟᱨᱰ ᱟᱯᱮ ᱴᱷᱮᱱ ᱯᱟᱞᱮᱫ ᱥᱮᱴᱮᱨ ᱟᱠᱟᱱᱟ᱾ ᱤᱧᱟᱹᱜ ᱵᱟᱯᱞᱟ ᱦᱟᱸᱜ ᱫᱚ ᱵᱟᱝᱟ, ᱢᱤᱫᱴᱟᱝ ᱪᱤᱞᱤ ᱥᱩᱡᱟᱛᱟ ᱢᱩᱨᱢᱩ, ᱥᱩᱡᱟᱛᱟ ᱢᱩᱨᱢᱩ ᱣᱤᱛᱷ ᱪᱤᱞᱤ ᱡᱟᱦᱟᱸᱭ ᱜᱮ, ᱩᱱᱤ ᱢᱤᱫᱴᱟᱝ ᱢᱩᱥᱚᱞᱢᱟᱱ ᱠᱚᱲᱟ ᱠᱟᱱᱟᱭ᱾ ᱥᱳ ᱚᱱᱟ ᱵᱤᱥᱚᱭ, ᱚᱱᱟ ᱴᱚᱯᱤᱠ ᱜᱮ ᱱᱟᱦᱟᱜ ᱛᱮᱦᱮᱧ ᱨᱚᱯᱚᱲ ᱞᱟᱹᱜᱤᱫ ᱵᱚᱱ᱾ ᱵᱟᱯᱞᱟᱭᱮᱱᱟᱭ ᱪᱮ ᱵᱟᱭ ᱵᱟᱯᱞᱟ ᱟᱠᱟᱱᱟ, ᱪᱮ ᱡᱩᱫᱤ ᱵᱟᱯᱞᱟᱜᱼᱟ, ᱤᱧᱟᱹᱜ ᱨᱟᱭ ᱪᱮᱫ ᱠᱟᱱᱟ? ᱥᱳ ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ᱾ ᱥᱳ ᱧᱮᱞ ᱯᱮ ᱱᱟᱦᱟᱜ᱾ ᱱᱚᱣᱟ ᱫᱚ ᱱᱚᱜᱼᱚ ᱱᱚᱣᱟ ᱡᱟᱦᱟᱸ ᱯᱮ ᱧᱮᱞᱮᱫᱼᱟ, ᱱᱚᱣᱟ ᱫᱚ ᱯᱤᱯᱤ ᱠᱤᱴ ᱠᱟᱱᱟ, ᱡᱟᱦᱟᱸ ᱠᱤ ᱠᱳᱨᱳᱱᱟ ᱵᱷᱟᱭᱨᱟᱥ ᱢᱮᱰᱤᱠᱮᱞ ᱨᱮ ᱡᱟᱦᱟᱸᱭ ᱠᱚ ᱤᱭᱟᱹᱭᱮᱫᱼᱟ, ᱠᱟᱹᱢᱤ ᱠᱟᱱᱟ ᱠᱚ, ᱩᱱᱠᱩ ᱠᱚ ᱤᱭᱩᱡᱟ᱾ ᱢᱮᱱᱠᱷᱟᱱ ᱱᱚᱰᱮ ᱠᱚ ᱪᱟᱯᱟᱫ ᱜᱤᱰᱤ ᱦᱚᱴᱚ ᱟᱠᱟᱫᱼᱟ᱾ ᱛᱚ ᱠᱳᱨᱳᱱᱟ ᱵᱷᱟᱭᱨᱟᱥ ᱱᱚᱝᱠᱟ ᱨᱮ ᱱᱟᱦᱟᱜ ᱪᱟᱵᱟᱜ ᱞᱟᱹᱜᱤᱫ ᱠᱳᱞᱠᱟᱛᱟ ᱨᱮᱠᱚ ᱞᱟᱹᱭᱮᱫᱼᱟ᱾ ᱛᱚ ᱛᱤᱥ ᱪᱟᱵᱟᱜᱼᱟ ᱫᱮᱠᱷᱤᱵᱟ ᱱᱚᱝᱠᱟ ᱞᱮᱠᱟᱨᱮ᱾ ᱵᱟᱥ ᱤᱧ ᱠᱷᱚᱱ 15 ᱢᱤᱱᱤᱴ, 3 ᱢᱤᱴᱟᱨ ᱰᱤᱥᱴᱮᱱᱥ ᱨᱮ ᱛᱟᱦᱮᱸ ᱞᱮᱱᱟ᱾ ᱛᱚ ᱥᱩᱡᱟᱛᱟ, ᱮ ᱵᱟᱯ ᱨᱮ, ᱱᱚᱰᱮ ᱢᱟ ᱡᱚᱝ ᱢᱮᱱᱟᱜ ᱠᱚᱣᱟ᱾ ᱫᱮᱠᱷᱟᱣ ᱯᱮ, ᱥᱩᱡᱟᱛᱟ ᱢᱩᱨᱢᱩ᱾ ᱛᱚ ᱱᱚᱣᱟ ᱫᱚ ᱠᱤᱪᱷᱩ ᱫᱤᱱ ᱞᱟᱛᱟᱨ ᱨᱮᱭᱟᱜ ᱠᱟᱛᱷᱟ ᱠᱟᱱᱟ ᱠᱤ ᱩᱱᱤ ᱫᱚ ᱯᱟᱞᱮ ᱪᱮᱱᱱᱟᱭ ᱨᱮ ᱛᱟᱦᱮᱱ ᱠᱟᱱᱟᱭ᱾ ᱤᱧ ᱴᱷᱮᱱ ᱢᱮᱥᱮᱡᱽ ᱦᱮᱡ ᱞᱮᱱᱟ, ᱢᱮᱱᱠᱷᱟᱱ ᱤᱧ ᱡᱟᱹᱥᱛᱤ ᱜᱨᱩᱯ ᱢᱮᱥᱮᱡᱽ ᱵᱟᱹᱧ ᱪᱮᱠ ᱵᱟᱲᱟᱭᱟ᱾ ᱥᱳ ᱢᱤᱫ ᱫᱤᱱ ᱪᱮᱫ ᱞᱮᱠᱟ ᱪᱚ ᱜᱟᱹᱞᱛᱤ ᱛᱮ ᱱᱚᱝᱠᱟ ᱜᱨᱩᱯ ᱤᱧ ᱠᱷᱩᱞᱟᱹᱣ ᱠᱮᱫᱟ, ᱜᱨᱩᱯ ᱨᱮᱢᱟ ᱟᱞᱛᱩ ᱯᱷᱟᱞᱛᱩ ᱢᱮᱥᱮᱡᱽ ᱦᱤᱡᱩᱜ ᱜᱮᱭᱟ, ᱯᱷᱮᱠ ᱢᱮᱥᱮᱡᱽ ᱠᱚ᱾ ᱛᱚ ᱠᱷᱩᱞᱟᱹᱣ ᱠᱮᱫ ᱟᱹᱧ, ᱱᱤᱛᱚᱝ ᱫᱷᱟᱹᱵᱤᱡ ᱦᱚᱸ ᱵᱟᱹᱧ ᱵᱟᱲᱟᱭᱟ ᱱᱚᱣᱟ ᱱᱤᱭᱩᱡᱽ ᱫᱚ ᱥᱟᱹᱨᱤ ᱪᱮ ᱮᱲᱮ, ᱚᱱᱟ ᱫᱚ ᱦᱟᱸᱜ ᱵᱟᱹᱧ ᱠᱚᱱᱯᱷᱟᱨᱢ ᱠᱟᱱᱟ, ᱢᱮᱱᱠᱷᱟᱱ ᱥᱟᱹᱨᱤ ᱠᱟᱛᱷᱟ ᱠᱟᱱ ᱜᱮᱭᱟ ᱯᱟᱞᱮᱫ, ᱜᱚᱴᱟ ᱯᱟᱲᱟ ᱜᱮ ᱤᱭᱟᱹᱜ ᱠᱟᱱᱟ ᱱᱟᱦᱟᱜ᱾ ᱛᱚ ᱮᱠᱪᱩᱭᱮᱞ ᱨᱮ ᱱᱚᱣᱟ ᱡᱤᱱᱤᱥᱴᱟ ᱫᱚ ᱵᱮᱥᱟ ᱪᱮ ᱵᱟᱹᱲᱤᱡᱼᱟ? ᱥᱳ ᱧᱮᱞ ᱯᱮ, ᱟᱡᱟᱜ ᱧᱮᱞ ᱯᱮ, ᱫᱷᱚᱨᱚ ᱟᱵᱚ ᱥᱩᱯᱨᱤᱢ ᱠᱳᱨᱴ ᱭᱟ ᱦᱟᱭ ᱠᱳᱨᱴ ᱦᱤᱥᱟᱹᱵ ᱛᱮᱵᱚᱱ ᱧᱮᱞᱟ, ᱟᱵᱚ ᱢᱟ ᱡᱟᱦᱟᱸ ᱟᱵᱚ ᱤᱱᱰᱤᱭᱟ ᱵᱷᱤᱛᱤᱨ ᱨᱮ ᱟᱵᱚ ᱡᱟᱦᱟᱸ ST ᱢᱮᱱᱟᱜ ᱵᱚᱱᱟ, ᱟᱨ ᱤᱱᱰᱤᱭᱟ ᱨᱮ ᱯᱮᱭᱟ ᱢᱚᱛᱞᱚᱵ ᱠᱟᱥᱴ ᱤᱫᱤ ᱠᱟᱛᱮ ᱭᱟ ᱡᱟᱹᱛᱤ ᱡᱟᱦᱟᱸ ᱜᱮ, ᱥᱳ ᱩᱱᱠᱩ ᱤᱫᱤ ᱠᱟᱛᱮ ᱢᱤᱫᱴᱟᱝ ᱜᱮ ᱡᱟᱦᱟᱸ ᱠᱤ ᱱᱤᱭᱚᱢ ᱢᱮᱱᱟᱜᱼᱟ, ᱡᱚᱛᱚ ᱦᱚᱲ ᱵᱟᱠᱷᱨᱟ ᱥᱚᱢᱟᱱ ᱜᱮᱭᱟ᱾ ᱟᱨ ᱟᱵᱚᱣᱟᱜ ᱫᱚ ᱠᱤᱱᱛᱩ ᱟᱵᱚᱣᱟᱜ ᱠᱚᱢᱤᱭᱩᱱᱤᱴᱤ ᱨᱮᱫᱚ ᱟᱵᱚᱣᱟᱜ ᱫᱚ ᱵᱷᱮᱜᱟᱨ ᱜᱮᱭᱟ, ᱟᱵᱚᱣᱟᱜ ᱡᱚᱛᱚ ᱠᱤᱪᱷᱩ ᱟᱵᱚ ᱥᱟᱱᱛᱟᱲᱟᱜ ᱫᱚ ᱵᱷᱮᱜᱟᱨ ᱜᱮᱭᱟ᱾ ᱥᱳ ᱟᱡ ᱫᱷᱚᱨᱚ ᱟᱠᱚᱣᱟᱜ ᱢᱚᱛᱞᱚᱵ ᱢᱩᱥᱚᱞᱢᱟᱱ ᱭᱟ ᱦᱤᱱᱫᱩ ᱦᱤᱥᱟᱹᱵ ᱛᱮ ᱫᱷᱚᱨᱚ ᱧᱮᱞᱚᱜᱚᱜᱼᱟ ᱛᱚ ᱟᱡ ᱫᱚ ᱵᱟᱯᱞᱟ ᱫᱟᱲᱮᱭᱟᱜᱼᱟ, ᱢᱮᱱᱠᱷᱟᱱ ᱥᱟᱱᱛᱟᱲ ᱦᱤᱥᱟᱹᱵ ᱛᱮᱫᱚ ᱵᱟᱝᱟ᱾ ᱡᱩᱫᱤ ᱵᱟᱝᱟ, ᱮᱱᱠᱷᱟᱱ ᱫᱚ ᱱᱚᱣᱟ ᱠᱟᱛᱷᱟ ᱫᱚ ᱩᱱᱟᱹᱜ ᱥᱟᱺᱜᱤᱧ ᱟᱹᱜᱩ ᱨᱮᱭᱟᱜ ᱪᱮᱫ ᱫᱚᱨᱠᱟᱨ ᱛᱟᱦᱮᱸ ᱞᱮᱱᱟ? ᱮᱠᱪᱩᱭᱮᱞ ᱨᱮᱫᱚ ᱱᱚᱣᱟ ᱨᱮᱭᱟᱜ ᱥᱚᱞᱩᱥᱚᱱ ᱫᱚ ᱱᱚᱣᱟ ᱠᱟᱱᱟ ᱠᱤ ᱡᱩᱫᱤ ᱱᱚᱣᱟ ᱠᱟᱛᱷᱟᱴᱟ ᱛᱤᱱ ᱡᱚᱠᱷᱚᱱ ᱨᱟᱠᱟᱵ ᱮᱱᱟ, ᱡᱟᱦᱟᱸ ᱠᱷᱚᱱ ᱜᱮ ᱨᱟᱠᱟᱵ ᱮᱱᱟ, ᱚᱸᱰᱮ ᱜᱮ ᱠᱮᱪᱮᱫ ᱫᱚᱨᱠᱟᱨ ᱛᱟᱦᱮᱸ ᱞᱮᱱᱟ᱾ ᱠᱤ ᱧᱮᱞ ᱯᱮ, ᱟᱵᱚᱨᱮᱱ ᱫᱚ ᱴᱚᱞᱟ ᱨᱮᱜᱮ ᱟᱭᱳᱼᱵᱟᱵᱟ, ᱴᱚᱞᱟ ᱨᱮᱜᱮ, ᱤᱧ ᱡᱟᱦᱟᱸᱧ ᱵᱟᱲᱟᱭᱟ, ᱤᱧᱟᱹᱜ ᱦᱤᱥᱟᱹᱵ ᱛᱮ ᱱᱚᱣᱟ ᱨᱟᱭ ᱫᱚᱧ ᱮᱢᱟ ᱟᱯᱮ ᱠᱟᱱᱟ ᱠᱤ ᱪᱮᱫ ᱦᱩᱭ ᱫᱚᱨᱠᱟᱨ ᱛᱟᱦᱮᱸ ᱞᱮᱱᱟ᱾ ᱠᱤ ᱥᱟᱱᱛᱟᱲᱟᱜ ᱫᱚ ᱤᱧ ᱥᱮᱫᱟᱭ ᱠᱷᱚᱱ ᱜᱤᱧ ᱟᱸᱡᱚᱢ ᱟᱹᱜᱩ ᱟᱠᱟᱫ, ᱤᱧ ᱵᱟᱵᱟ ᱡᱟᱦᱟᱸ ᱤᱧᱮ ᱪᱮᱫ ᱟᱠᱟᱫ ᱫᱤᱧᱟ ᱠᱤ ᱵᱟᱹᱵᱩ, ᱟᱢᱨᱮᱱ ᱵᱟᱹᱦᱩ ᱡᱟᱶᱟᱭ, ᱥᱚᱨᱤ, ᱦᱳᱭ, ᱢᱤᱫᱴᱟᱝ ᱠᱩᱲᱤ ᱦᱚᱯᱚᱱᱤᱡ ᱡᱟᱶᱟᱭ ᱦᱚᱸ ᱟᱡᱟᱜ ᱴᱚᱞᱟ ᱨᱮᱜᱮ ᱛᱟᱦᱮᱸ ᱠᱚᱜᱼᱟᱭ, ᱢᱤᱫᱴᱟᱝ ᱠᱚᱲᱟ ᱦᱚᱯᱚᱱᱤᱡ ᱵᱟᱹᱦᱩ ᱦᱚᱸ ᱟᱡᱟᱜ ᱴᱚᱞᱟ ᱨᱮᱜᱮ ᱛᱟᱦᱮᱸ ᱠᱚᱜᱼᱟᱭ᱾ ᱟᱨ ᱢᱟᱱᱮ ᱵᱟᱦᱨᱮ ᱥᱮᱫ ᱨᱮ ᱵᱟᱹᱦᱩ ᱯᱟᱱᱛᱮ ᱫᱚᱨᱠᱟᱨ ᱵᱟᱝᱟ᱾ ᱟᱭᱳ ᱦᱚᱸ ᱫᱷᱚᱨᱚ ᱢᱤᱫᱴᱟᱝ ᱠᱩᱲᱤ ᱦᱚᱯᱚᱱᱮ ᱡᱟᱶᱟᱭᱚᱜ ᱠᱟᱱᱟ, ᱚᱠᱟ ᱴᱚᱞᱟ ᱨᱮ ᱡᱟᱶᱟᱭᱮᱱᱟ, ᱚᱸᱰᱮ ᱜᱮ ᱛᱟᱭ ᱟᱭᱳ ᱵᱟᱵᱟ ᱦᱩᱭᱮᱱᱟ ᱠᱚ᱾ ᱟᱨ ᱟᱡᱟᱜ ᱚᱲᱟᱜ ᱥᱟᱞᱟᱜ ᱫᱚ ᱩᱱᱟᱹᱜ ᱪᱮᱫ ᱦᱚᱸ ᱥᱟᱣᱟᱞ ᱵᱟᱹᱱᱩᱜ ᱟᱹᱱᱤᱡ᱾ ᱚᱸᱰᱮ ᱜᱮ ᱟᱭᱳ ᱵᱟᱵᱟ, ᱚᱸᱰᱮ ᱜᱮ ᱚᱲᱟᱜ ᱫᱩᱣᱟᱹᱨ, ᱡᱚᱛᱚ ᱠᱤᱪᱷᱩ ᱚᱸᱰᱮ ᱜᱮ, ᱵᱟᱹᱭ ᱵᱚᱭᱦᱟ ᱟᱠᱚ ᱚᱸᱰᱮ ᱜᱮ ᱡᱚᱛᱚ ᱠᱤᱪᱷᱩ᱾ ᱟᱨ ᱟᱡᱟᱜ ᱠᱟᱛᱷᱟ ᱫᱚ ᱚᱸᱰᱮ ᱜᱮᱠᱚ ᱵᱩᱡᱷᱟᱹᱣᱟ᱾ ᱴᱷᱤᱠ ᱜᱮᱭᱟ? ᱛᱚ ᱚᱱᱠᱟ ᱞᱮᱠᱟ ᱠᱟᱛᱷᱟ ᱛᱮ ᱠᱤ ᱡᱚᱠᱷᱚᱱ ᱱᱚᱣᱟ ᱠᱟᱛᱷᱟ ᱡᱟᱦᱟᱸ ᱴᱚᱞᱟ ᱨᱤᱱᱤᱡ ᱠᱩᱲᱤ ᱠᱟᱱᱟᱭ, ᱚᱸᱰᱮ ᱜᱮ ᱦᱩᱱᱟᱹᱝ ᱠᱮᱪᱮᱫ ᱦᱩᱭ ᱠᱚᱜᱼᱟ᱾ ᱚᱸᱰᱮ ᱦᱚᱸ ᱢᱟᱹᱡᱷᱤ ᱢᱚᱬᱮ ᱢᱮᱱᱟᱜ ᱠᱚᱜᱮᱭᱟ ᱥᱮ, ᱚᱸᱰᱮᱱ ᱠᱚ ᱦᱚᱲ ᱱᱚᱣᱟ ᱠᱟᱛᱷᱟ ᱩᱱᱟᱹᱜ ᱵᱟᱝ ᱠᱮᱪᱮᱫ ᱠᱟᱛᱮ, ᱟᱨ ᱩᱱᱟᱹᱜ ᱢᱟᱱᱮ ᱜᱚᱴᱟ ᱫᱤᱥᱚᱢ ᱜᱚᱴᱟ ᱵᱷᱟᱭᱨᱟᱞ ᱫᱚ ᱪᱮᱫ ᱟᱹᱰᱤ ᱵᱮᱥ ᱠᱟᱛᱷᱟ ᱵᱷᱟᱹᱵᱤᱭᱮᱫᱼᱟ ᱠᱚ᱾ ᱟᱹᱰᱤᱜᱟᱱ ᱦᱚᱲ ᱯᱮ ᱥᱟᱯᱳᱨᱴ ᱜᱮᱭᱟ ᱠᱤ ᱦᱚᱸ ᱵᱷᱟᱭᱨᱟᱞᱮᱜᱼᱟ ᱟᱨ ᱦᱳᱣᱟᱴᱥᱮᱯ ᱨᱮ ᱥᱮᱭᱟᱨᱮᱜᱼᱟ᱾ ᱱᱚᱣᱟ ᱫᱚ ᱟᱵᱚᱣᱟᱜ ᱡᱟᱦᱟᱸ ᱠᱤ ᱟᱵᱚᱣᱟᱜ ᱤᱡᱽᱡᱚᱛ ᱜᱮ ᱥᱮᱱᱚᱜ ᱠᱟᱱᱟ ᱦᱚᱲ ᱥᱟᱢᱟᱝ ᱨᱮ᱾ ᱪᱮᱫ ᱫᱚᱨᱠᱟᱨ ᱦᱚᱲ ᱥᱟᱢᱟᱝ ᱨᱮ ᱩᱪᱷᱟᱹᱲ ᱯᱟᱪᱷᱟᱲ ᱱᱤᱡᱮᱨᱟᱜ ᱠᱤ ᱤᱡᱽᱡᱚᱛ ᱫᱚ? ᱪᱮᱫ ᱫᱚᱨᱠᱟᱨ ᱠᱤ ᱵᱟᱝᱟ ᱟᱞᱮᱭᱤᱡ ᱦᱚᱯᱚᱱ ᱮᱨᱟ ᱯᱟᱴᱷᱟᱱ ᱴᱷᱮᱱᱮ ᱡᱟᱶᱟᱭᱚᱜ ᱠᱟᱱᱟ, ᱠᱤ ᱢᱩᱥᱚᱞᱢᱟᱱ ᱴᱷᱮᱱᱮ ᱡᱟᱶᱟᱭᱚᱜ ᱠᱟᱱᱟ, ᱱᱚᱝᱠᱟ ᱱᱚᱝᱠᱟ᱾ ᱱᱩᱠᱩ ᱦᱚᱲ ᱪᱮᱫ ᱠᱚ ᱞᱟᱸᱫᱟ ᱟᱠᱚᱣᱟ? ᱱᱩᱠᱩ ᱫᱚ ᱪᱮᱫ ᱞᱮᱠᱟ ᱟᱠᱚ ᱠᱚ ᱢᱮᱱᱟ, ᱟᱞᱮᱭᱟᱜ ᱠᱟᱛᱷᱟ ᱫᱚ ᱟᱞᱮ ᱞᱮ ᱵᱩᱡᱷᱟᱹᱣᱟ᱾ ᱮᱠᱪᱩᱭᱮᱞ ᱨᱮ ᱥᱟᱱᱛᱟᱲ ᱫᱚ ᱱᱤᱡᱮᱨ ᱠᱟᱛᱷᱟ ᱱᱤᱡᱮ ᱠᱚ ᱵᱩᱡᱷᱟᱹᱣᱟ᱾ ᱵᱟᱦᱨᱮ ᱦᱚᱲ ᱪᱮᱫ ᱟᱵᱚ ᱡᱮᱢᱚᱱ ᱥᱮᱭᱟᱨᱮᱫ ᱫᱚ ᱪᱮᱫ ᱟᱵᱚ ᱮᱠᱞᱟ ᱵᱚᱱ ᱧᱮᱞᱮᱫ ᱛᱮ? ᱵᱟᱝᱟ, ᱜᱚᱴᱟ ᱫᱤᱥᱚᱢ ᱯᱟᱲᱟ ᱦᱚᱲ ᱠᱚ ᱧᱮᱞᱮᱫᱼᱟ᱾ ᱢᱮᱱᱟᱠᱚ ᱱᱩᱠᱩ ᱫᱚ ᱟᱠᱚᱣᱟᱜ ᱠᱟᱛᱷᱟ ᱟᱠᱚ ᱵᱟᱠᱚ ᱵᱩᱡᱷᱟᱹᱣ ᱫᱟᱲᱮᱭᱟᱜ ᱠᱟᱱᱟ, ᱧᱮᱞ ᱯᱮ ᱚᱠᱟ ᱞᱮᱠᱟ ᱠᱚ ᱤᱭᱟᱹ ᱵᱟᱲᱟᱭᱮᱫᱼᱟ᱾ ᱛᱚ ᱱᱚᱣᱟ ᱫᱚ ᱵᱟᱹᱲᱤᱡ ᱦᱚᱸ, ᱥᱮᱭᱟᱨ ᱦᱚᱸ ᱴᱷᱤᱠ ᱜᱮᱭᱟ, ᱥᱟᱯᱳᱨᱴ ᱮᱫᱼᱟ ᱯᱮ, ᱢᱮᱱᱠᱷᱟᱱ ᱤᱧᱟᱹᱜ ᱦᱤᱥᱟᱹᱵ ᱛᱮᱫᱚ ᱵᱟᱹᱲᱤᱡ ᱜᱮᱭᱟ, ᱤᱧᱟᱹᱜ ᱦᱤᱥᱟᱹᱵ ᱛᱮᱫᱚ ᱵᱟᱹᱲᱤᱡ ᱜᱮᱭᱟ᱾ ᱟᱨ ᱡᱚᱠᱷᱚᱱ ᱟᱨ ᱱᱚᱣᱟ ᱠᱟᱛᱮ ᱪᱮᱫ ᱦᱚᱸ ᱞᱟᱵᱷ ᱦᱚᱸ ᱵᱟᱹᱱᱩᱜ ᱟᱹᱱᱤᱡ᱾ ᱡᱚᱠᱷᱚᱱ ᱟᱠᱚ ᱴᱚᱞᱟ ᱨᱮᱱ ᱦᱚᱲ, ᱥᱩᱨ ᱨᱮ ᱛᱟᱦᱮᱱ ᱦᱚᱲ ᱪᱮᱫ ᱦᱚᱸ ᱵᱟᱠᱚ ᱪᱮᱠᱟ ᱫᱟᱲᱮᱭᱟᱜ ᱠᱟᱱᱟ, ᱛᱚ ᱟᱵᱚ ᱵᱚᱱ ᱥᱮᱭᱟᱨ ᱫᱚ ᱚᱠᱚᱭᱤᱧ ᱥᱮᱭᱟᱨᱟᱭᱟ? ᱤᱧ ᱯᱮ ᱥᱮᱭᱟᱨᱟᱹᱧ ᱠᱟᱱᱟ, ᱤᱧ ᱚᱠᱚᱭᱤᱧ ᱥᱮᱭᱟᱨᱟᱭᱟ? ᱤᱧ ᱵᱟᱵᱟ? ᱦᱚᱸ ᱵᱟ, ᱱᱩᱭ ᱠᱩᱲᱤ ᱯᱟᱴᱷᱟᱱ ᱴᱷᱮᱱ ᱡᱟᱶᱟᱭᱚᱜ ᱠᱟᱱᱟ, ᱪᱮᱫ ᱞᱮᱠᱟ ᱨᱮ ᱪᱮᱫ ᱵᱚᱱ ᱪᱤᱠᱟᱹᱭᱟ? ᱚᱠᱚᱭᱤᱧ ᱥᱮᱭᱟᱨᱟᱭᱟ? ᱦᱮᱸ, ᱱᱚᱣᱟ ᱫᱚ ᱵᱟᱹᱲᱤᱡ ᱡᱤᱱᱤᱥ ᱠᱟᱱᱟ᱾ ᱟᱡ ᱫᱷᱚᱨᱮ ᱡᱟᱶᱟᱭᱚᱜ ᱠᱟᱱᱟ, ᱛᱚ ᱱᱚᱣᱟ ᱨᱮᱭᱟᱜ ᱥᱚᱞᱩᱥᱚᱱ ᱫᱚ ᱱᱚᱣᱟ ᱠᱟᱱᱟ, ᱱᱩᱭ ᱜᱮᱥᱮ ᱦᱚᱸ ᱵᱟᱝᱟ, ᱪᱮᱫ ᱢᱟᱥᱮ, ᱜᱚᱵᱷᱢᱮᱱᱴ ᱨᱮ ᱡᱚᱵ ᱮ ᱧᱟᱢ ᱟᱠᱟᱫᱼᱟ, ᱟᱨ ᱚᱱᱟ ᱠᱟᱨᱰ ᱠᱚ ᱵᱮᱱᱟᱣ ᱠᱟᱛᱮ ᱦᱚᱲ ᱥᱟᱢᱟᱝ ᱨᱮ ᱡᱟᱶᱟᱭᱚᱜ ᱠᱟᱱᱟ ᱢᱮᱱᱛᱮ ᱛᱮᱦᱮᱧ ᱠᱚ ᱵᱟᱲᱟᱭ ᱧᱟᱢ ᱠᱮᱫᱟ᱾ ᱟᱹᱰᱤ ᱜᱟᱱ ᱠᱩᱲᱤ ᱜᱤᱫᱽᱨᱟᱹ ᱢᱮᱱᱟᱜ ᱠᱚᱣᱟ, ᱟᱹᱰᱤ ᱜᱟᱱ ᱠᱩᱲᱤ ᱜᱤᱫᱽᱨᱟᱹ ᱠᱚᱲᱟ ᱜᱤᱫᱽᱨᱟᱹ ᱢᱮᱱᱟᱜ ᱠᱚᱣᱟ, ᱡᱟᱦᱟᱸᱭ ᱠᱤ ᱢᱚᱛᱞᱚᱵ ᱮᱴᱟᱜ ᱠᱟᱥᱴ ᱨᱮᱠᱚ ᱵᱟᱯᱞᱟᱜ ᱠᱟᱱᱟ ᱠᱚ, ᱡᱟᱶᱟᱭᱚᱜ ᱠᱟᱱᱟ ᱠᱚ, ᱚᱠᱚᱭ ᱢᱮᱫ ᱛᱮᱦᱚᱸ ᱵᱟᱯᱮ ᱧᱮᱞ ᱫᱟᱲᱮᱭᱟᱜ ᱠᱟᱱᱟ᱾ ᱡᱚᱛᱚ ᱦᱚᱲ ᱫᱚ ᱱᱚᱝᱠᱟ ᱦᱳᱣᱟᱴᱥᱮᱯ ᱨᱮᱫᱚ ᱵᱟᱠᱚ ᱥᱮᱭᱟᱨᱟ᱾ ᱱᱩᱭ ᱜᱮᱥᱮ ᱪᱟᱹᱠᱨᱤ ᱟᱠᱟᱫ, ᱢᱮᱱᱠᱷᱟᱱ ᱟᱡᱟᱜ ᱪᱟᱹᱠᱨᱤ ᱛᱟᱭ ᱵᱚᱱ, ᱡᱩᱫᱤ ᱡᱟᱶᱟᱭᱚᱜ ᱠᱟᱱᱟ, ᱮᱱᱠᱷᱟᱱ ᱡᱟᱶᱟᱭ ᱫᱚ ᱡᱟᱶᱟᱭᱚᱜ ᱢᱟᱭ᱾ ᱟᱫᱷᱟ ᱦᱚᱲ ᱠᱚ ᱢᱮᱱᱟ ᱠᱤ ᱪᱟᱹᱠᱨᱤ ᱛᱟᱭ ᱟᱞᱚ ᱛᱟᱦᱮᱱ ᱢᱟ, ᱟᱞᱮ ᱮᱥᱴᱤ ᱠᱳᱴᱟ ᱵᱟᱠᱷᱨᱟ ᱡᱟᱦᱟᱸᱭ ᱪᱟᱹᱠᱨᱤ ᱧᱟᱢ ᱟᱠᱟᱫ, ᱚᱱᱟ ᱟᱞᱚ ᱛᱟᱦᱮᱱ ᱢᱟ᱾ ᱟᱨ ᱚᱠᱚᱭ ᱠᱚ ᱵᱟᱠᱚ ᱪᱟᱹᱠᱨᱤ ᱟᱠᱟᱫ, ᱩᱱᱠᱩ ᱫᱚ, ᱚᱠᱚᱭ ᱠᱚ ᱵᱟᱠᱚ ᱪᱟᱹᱠᱨᱤ ᱟᱠᱟᱫ, ᱩᱱᱠᱩ ᱫᱚ, ᱩᱱᱠᱩᱣᱟᱜ ᱫᱚ ᱪᱮᱫ ᱯᱮ ᱤᱫᱤᱭᱟ? ᱩᱱᱠᱩ ᱢᱟᱠᱚ ᱡᱟᱶᱟᱭ ᱫᱟᱲᱮᱭᱟᱜ ᱠᱟᱱ ᱜᱮᱭᱟ᱾ ᱚᱠᱚᱭ ᱡᱟᱶᱟᱭ ᱦᱚᱲ ᱫᱚ ᱩᱠᱩ ᱩᱠᱩ ᱛᱮᱦᱚᱸ ᱡᱟᱶᱟᱭᱚᱜ ᱜᱮᱭᱟ᱾ ᱢᱮᱱᱠᱷᱟᱱ ᱚᱱᱟ ᱢᱟᱲᱟᱝ ᱨᱮ ᱟᱵᱚ ᱡᱟᱦᱟᱸ ᱴᱚᱞᱟ ᱨᱮ, ᱟᱵᱚ ᱡᱟᱦᱟᱸ ᱴᱚᱞᱟ ᱵᱷᱤᱛᱤᱨ ᱨᱮ ᱡᱟᱦᱟᱸ ᱡᱤᱱᱤᱥ ᱦᱩᱭᱩᱜ ᱠᱟᱱᱟ, ᱚᱱᱟ ᱫᱚ ᱟᱵᱚ ᱴᱚᱞᱟ ᱵᱷᱤᱛᱤᱨ ᱨᱮᱜᱮ ᱵᱚᱱ ᱢᱩᱪᱟᱹᱫ ᱢᱟ᱾ ᱠᱤ ᱟᱞᱮ ᱴᱚᱞᱟ ᱨᱮᱦᱚᱸ ᱱᱚᱝᱠᱟ ᱠᱮᱥ ᱦᱩᱭ ᱟᱠᱟᱱ ᱜᱮᱭᱟ, ᱢᱮᱱᱠᱷᱟᱱ ᱱᱤᱛᱚᱜ ᱫᱷᱟᱹᱵᱤᱡ ᱤᱧ ᱛᱚ ᱱᱚᱜᱼᱚᱭ ᱞᱚᱠᱰᱟᱣᱩᱱ ᱵᱷᱤᱛᱤᱨ ᱨᱮ ᱢᱤᱫᱴᱟᱝ ᱚᱱᱠᱟ ᱜᱮ, ᱤᱧ ᱢᱤᱫᱴᱟᱝ ᱡᱚᱴᱟᱣ ᱠᱩᱲᱤ ᱜᱤᱫᱽᱨᱟᱹ ᱛᱟᱦᱮᱸ ᱞᱮᱱᱟ, ᱩᱱᱤ ᱦᱚᱸ ᱮᱴᱟᱜ ᱠᱟᱥᱴ ᱨᱮᱠᱚ ᱡᱟᱶᱟᱭ ᱠᱟᱱ ᱛᱟᱦᱮᱸᱫ᱾ ᱤᱧ ᱟᱨ ᱤᱧ ᱢᱟᱢᱚ ᱵᱟᱨ ᱦᱚᱲ ᱛᱮᱜᱮ ᱚᱱᱟ ᱯᱨᱚᱵᱞᱮᱢ ᱞᱤᱧ ᱥᱚᱞᱵᱷ ᱠᱮᱫᱼᱟ᱾ ᱥᱚᱢᱡᱷᱟᱹᱣ ᱠᱮᱫᱮᱭᱟᱞᱤᱧ ᱱᱚᱝᱠᱟ ᱱᱚᱝᱠᱟ, ᱟᱡ ᱵᱟᱵᱟ ᱞᱤᱧ ᱥᱚᱢᱡᱷᱟᱹᱣ ᱠᱮᱫ ᱠᱚᱣᱟ, ᱛᱟᱭᱚᱢ ᱵᱤᱫᱟᱹᱞ ᱯᱮ ᱦᱚᱭᱨᱟᱱᱚᱜᱼᱟ, ᱦᱟᱱᱟ ᱱᱟᱣᱟ᱾ ᱥᱚᱢᱡᱷᱟᱹᱣ ᱠᱟᱛᱮᱫ ᱞᱤᱧ ᱵᱟᱨ ᱦᱚᱲ ᱛᱮᱜᱮ ᱚᱱᱟ ᱵᱟᱯᱞᱟ ᱞᱤᱧ ᱨᱟᱹᱯᱩᱫ ᱠᱮᱜᱼᱟ᱾ ᱥᱤᱫᱷᱟᱹ ᱠᱩᱲᱤ ᱟᱡ ᱵᱟ ᱟᱡ ᱟᱭᱳ ᱠᱚ ᱥᱮᱱ ᱮᱱᱟ ᱠᱚ, ᱢᱟᱱᱟ ᱠᱮᱜᱼᱟ ᱠᱚ, ᱦᱩᱭᱮᱱᱟ, ᱪᱟᱵᱟ᱾ ᱛᱚ ᱩᱱᱟᱹᱜ ᱰᱷᱮᱨ ᱵᱷᱟᱭᱨᱟᱞ ᱠᱟᱛᱮ ᱤᱭᱟᱹ ᱠᱟᱛᱮ ᱪᱮᱫ ᱞᱟᱵᱷ? ᱚᱠᱚᱭ ᱡᱟᱶᱟᱭᱚᱜ ᱦᱚᱲ ᱫᱚ ᱟᱡᱟᱜ, ᱟᱡ ᱫᱷᱚᱨᱚ ᱠᱩᱲᱤᱭᱟᱜ, ᱢᱟᱱᱮ ᱠᱩᱲᱤᱭᱟᱜ ᱢᱚᱱᱮ ᱢᱮᱱᱟᱜᱼᱟ ᱡᱟᱶᱟᱭᱚᱜ ᱨᱮᱭᱟᱜ, ᱛᱚ ᱚᱠᱚᱭ ᱦᱚᱸ ᱵᱟᱠᱚ ᱟᱴᱠᱟᱣ ᱫᱟᱲᱮᱭᱟᱜᱼᱟ᱾ ᱟᱴᱠᱟᱣ ᱫᱟᱲᱮᱭᱟᱜᱼᱟ ᱠᱚ? ᱱᱤᱡᱮ ᱞᱟᱹᱭ ᱯᱮ ᱠᱤ ᱦᱚᱸ, ᱫᱷᱚᱨᱚ ᱟᱵᱚ ᱦᱩᱱᱟᱹᱝ ᱥᱩᱯᱨᱤᱢ ᱠᱳᱨᱴ ᱴᱷᱮᱱ ᱥᱮᱱ ᱠᱟᱛᱮ ᱟᱯᱤᱞ ᱫᱟᱲᱮᱭᱟᱜᱼᱟ ᱵᱚᱱ, ᱦᱚᱸ, ᱠᱤ ᱡᱟᱦᱟᱸ ᱴᱷᱮᱱ ᱜᱮ ᱠᱤ ᱦᱚᱸ ᱵᱷᱟᱹᱭ, ᱱᱚᱝᱠᱟ ᱛᱟᱞᱮ ᱦᱚᱯᱚᱱ ᱮᱨᱟ ᱡᱟᱶᱟᱭᱚᱜ ᱠᱟᱱᱟ, ᱩᱱ ᱡᱚᱠᱷᱚᱱ ᱛᱤᱱᱟᱹᱜ ᱦᱚᱲ ᱠᱚ ᱚᱰᱚᱠᱮᱜᱼᱟ? ᱥᱟᱱᱛᱟᱲ ᱨᱮ ᱠᱚᱢᱤᱭᱩᱱᱤᱴᱤ, ᱮᱠᱪᱩᱭᱮᱞ ᱨᱮᱫᱚ ᱠᱚᱢᱤᱭᱩᱱᱤᱴᱤ ᱴᱷᱤᱠ ᱵᱟᱹᱱᱩᱜᱼᱟ᱾ ᱟᱯᱮ ᱱᱤᱡᱮ ᱧᱮᱞ ᱯᱮ ᱠᱤ ᱟᱞᱮ ᱴᱚᱞᱟ ᱨᱮ ᱵᱤᱪᱟᱹᱨ ᱠᱚ ᱫᱩᱲᱩᱵᱼᱟ, ᱟᱹᱭᱩᱵ ᱡᱚᱠᱷᱟᱜ ᱠᱚ ᱫᱩᱲᱩᱵᱼᱟ, ᱚᱠᱚᱭ ᱫᱚ ᱦᱟᱺᱰᱤ ᱯᱟᱹᱨᱣᱟᱹ ᱧᱩ ᱠᱟᱛᱮ ᱦᱮᱡ ᱠᱚᱜᱼᱟᱭ, ᱵᱩᱞ ᱠᱟᱛᱮ ᱦᱮᱡ ᱠᱚᱜᱼᱟᱭ, ᱟᱨ ᱡᱟᱦᱟᱸᱭ ᱜᱮ ᱦᱟᱹᱱᱤ ᱢᱤᱫᱴᱟᱝ ᱞᱮᱠᱟ ᱠᱟᱛᱷᱟᱭ ᱞᱟᱹᱭᱮᱜᱼᱟ, ᱱᱟᱹᱭ ᱢᱤᱫᱴᱟᱝ ᱞᱮᱠᱟ ᱠᱟᱛᱷᱟᱭ ᱞᱟᱹᱭᱮᱜᱼᱟ, ᱚᱱᱠᱟ᱾ ᱛᱤᱱᱟᱹᱜ ᱜᱟᱱ ᱵᱮᱥ ᱦᱚᱲ ᱢᱮᱱᱟᱜ ᱠᱚᱣᱟ ᱠᱤ ᱱᱚᱣᱟ ᱥᱟᱶᱛᱟ ᱪᱮᱛᱟᱱ ᱥᱮᱫ ᱨᱟᱠᱟᱵ ᱥᱟᱱᱟᱭᱮᱫ ᱠᱚᱣᱟ, ᱠᱤᱱᱛᱩ ᱠᱤᱪᱷᱤ ᱜᱟᱱ ᱵᱟᱹᱲᱤᱡ ᱦᱚᱲ ᱢᱮᱱᱟᱜ ᱠᱚᱣᱟ ᱟᱵᱚ ᱛᱟᱞᱟ ᱨᱮᱜᱮ ᱠᱤ ᱢᱚᱛᱞᱚᱵ ᱪᱮᱫ ᱦᱚᱸ ᱵᱩᱡᱷᱟᱹᱣ ᱨᱮᱭᱟᱜ ᱵᱟᱝᱟ, ᱱᱤᱡᱮᱨ ᱠᱟᱛᱷᱟ ᱱᱤᱡᱮ ᱠᱚ ᱵᱩᱡᱷᱟᱹᱣᱟ, ᱱᱤᱡᱮ ᱡᱚᱢ ᱧᱩ ᱞᱟᱡ ᱵᱤᱭᱮᱱ ᱠᱷᱟᱱ ᱦᱩᱭᱮᱱᱟ ᱵᱟᱥ, ᱢᱮᱱᱠᱷᱟᱱ ᱟᱨ ᱵᱷᱮᱜᱟᱨ ᱠᱟᱛᱷᱟ ᱨᱮᱫᱚ ᱪᱮᱫ ᱦᱚᱸ ᱵᱚᱦᱚᱜ ᱜᱮ ᱵᱟᱠᱚ ᱥᱟᱢᱵᱟᱣᱟ᱾ ᱛᱚ ᱤᱧᱟᱹᱜ ᱦᱤᱥᱟᱹᱵ ᱨᱮᱫᱚ ᱱᱚᱣᱟ ᱜᱮ ᱨᱟᱭ ᱛᱟᱦᱮᱸ ᱞᱮᱱᱟ, ᱡᱩᱫᱤ ᱟᱡ ᱠᱩᱲᱤ ᱡᱟᱶᱟᱭᱚᱜ ᱥᱟᱱᱟᱭᱮ ᱠᱟᱱᱟ ᱛᱚ ᱡᱟᱶᱟᱭ ᱫᱟᱲᱮᱭᱟᱜ ᱜᱮᱭᱟᱭ, ᱢᱮᱱᱠᱷᱟᱱ ᱟᱨ ᱪᱟᱹᱠᱨᱤ ᱦᱚᱸ ᱢᱟᱱᱮ ᱡᱟᱶᱟᱭᱚᱜ ᱠᱟᱱ ᱜᱮᱭᱟ ᱠᱚ, ᱟᱵᱚᱣᱟᱜ ᱢᱮᱫ ᱛᱮᱦᱚᱸ ᱵᱟᱵᱚᱱ ᱧᱮᱞ, ᱟᱹᱰᱤᱜᱟᱱ ᱠᱩᱲᱤ ᱠᱚ ᱡᱟᱶᱟᱭᱚᱜ ᱠᱟᱱ ᱜᱮᱭᱟ ᱮᱴᱟᱜ ᱠᱟᱥᱴ ᱨᱮ, ᱢᱮᱱᱠᱷᱟᱱ ᱱᱚᱣᱟ ᱨᱮᱭᱟᱜ ᱤᱭᱟᱹ ᱫᱚ ᱡᱟᱦᱟᱸ ᱴᱷᱮᱱ ᱜᱮ ᱥᱴᱟᱨᱴᱤᱝ ᱞᱮᱱᱟ ᱱᱚᱣᱟ ᱠᱟᱛᱷᱟ, ᱚᱸᱰᱮ ᱜᱮ ᱮᱱᱰᱤᱝ ᱛᱟᱦᱮᱸ ᱞᱮᱱᱟ, ᱢᱚᱛᱞᱚᱵ ᱢᱩᱪᱟᱹᱫ ᱛᱟᱦᱮᱸ ᱞᱮᱱᱟ ᱚᱸᱰᱮ ᱜᱮ᱾ ᱟᱨ ᱱᱚᱣᱟ ᱠᱟᱛᱷᱟ ᱫᱚ ᱱᱚᱝᱠᱟ ᱥᱮᱭᱟᱨ ᱠᱟᱛᱮ ᱦᱚᱲ ᱥᱟᱞᱟᱜ ᱫᱚ ᱚᱠᱚᱭ ᱵᱚᱱ ᱵᱟᱲᱟᱭ ᱦᱚᱪᱚᱭᱟ? ᱪᱮᱫ ᱦᱚᱸ ᱫᱚᱨᱠᱟᱨ ᱵᱟᱝᱟ᱾ ᱟᱵᱚ ᱴᱚᱞᱟ ᱨᱮᱭᱟᱜ ᱠᱟᱛᱷᱟ ᱠᱟᱱᱟ, ᱴᱚᱞᱟ ᱨᱮᱜᱮ ᱵᱚᱱ ᱫᱚᱦᱚᱭ ᱢᱟ ᱟᱨ ᱴᱚᱞᱟ ᱨᱮᱜᱮ ᱵᱚᱱ ᱢᱩᱪᱟᱹᱫ ᱢᱟ᱾ ᱟᱨ ᱡᱩᱫᱤ ᱴᱚᱞᱟ ᱨᱮ ᱵᱟᱭ ᱢᱩᱪᱟᱹᱫᱚᱜ ᱠᱟᱱᱟ, ᱟᱵᱚ ᱥᱩᱨ ᱫᱷᱟᱨᱟ ᱫᱷᱟᱨᱮ ᱡᱟᱦᱟᱸ ᱴᱚᱞᱟ ᱨᱮᱱ ᱦᱚᱲ ᱦᱮᱱᱟᱜ ᱠᱚᱣᱟ, ᱟᱵᱚ ᱫᱷᱚᱨᱚ ᱟᱵᱚᱣᱟᱜ ᱵᱤᱪᱟᱹᱨ ᱛᱮ ᱵᱟᱵᱚ ᱢᱩᱪᱟᱹᱫ ᱫᱟᱲᱮᱭᱟᱜ ᱠᱟᱱᱟ, ᱩᱱᱠᱩ ᱵᱚᱱ ᱦᱚᱦᱚ ᱟᱹᱜᱩ ᱠᱚᱣᱟ ᱟᱨ ᱵᱚᱱ ᱢᱩᱪᱟᱹᱫ ᱢᱟ᱾ ᱟᱨ ᱱᱚᱝᱠᱟ ᱵᱷᱟᱭᱨᱟᱞ ᱠᱟᱛᱮ, ᱤᱭᱟᱹ ᱠᱟᱛᱮ, ᱦᱟᱱᱠᱟ ᱠᱟᱛᱮ, ᱱᱷᱟᱝᱠᱟ ᱠᱟᱛᱮ ᱪᱮᱫ ᱦᱚᱸ ᱞᱟᱵᱷ ᱵᱟᱹᱱᱩᱜ ᱟᱹᱱᱤᱡ, ᱪᱮᱫ ᱛᱮᱫ ᱦᱚᱸ ᱞᱟᱵᱷ ᱵᱟᱹᱱᱩᱜ ᱟᱹᱱᱤᱡ᱾ ᱛᱚ ᱟᱯᱮᱭᱟᱜ ᱪᱮᱫ ᱨᱟᱭ ᱠᱚᱢᱮᱱᱴ ᱠᱟᱛᱮ ᱞᱟᱹᱭ ᱢᱮ᱾ ᱵᱟᱲᱟᱭ ᱜᱤᱭᱟᱹᱧ ᱱᱚᱣᱟ ᱨᱮ ᱱᱮᱜᱮᱴᱤᱵᱷ ᱠᱚᱢᱮᱱᱴ ᱦᱮᱱᱟᱜ ᱦᱤᱡᱩᱜᱼᱟ, ᱯᱚᱡᱮᱴᱤᱵᱷ ᱦᱚᱸ, ᱢᱮᱱᱠᱷᱟᱱ ᱱᱚᱣᱟ ᱡᱤᱱᱤᱥ ᱤᱧ ᱢᱟ ᱱᱚᱣᱟ ᱵᱤᱥᱚᱭ, ᱱᱚᱣᱟ ᱴᱚᱯᱤᱠ ᱠᱚ ᱵᱮᱥᱤ ᱨᱚᱯᱚᱲ ᱠᱷᱟᱱ ᱵᱚᱦᱚᱜ ᱟᱹᱪᱩᱨᱚᱜᱼᱟ ᱛᱤᱧ᱾ ᱪᱮᱫᱟᱜ ᱥᱮ ᱟᱵᱚᱨᱮᱱ ᱦᱚᱲ ᱜᱮ ᱵᱟᱠᱚ ᱴᱷᱤᱠᱟ᱾ ᱵᱟᱥ, ᱥᱤᱫᱷᱟᱹ ᱠᱟᱛᱷᱟᱧ ᱞᱟᱹᱭᱟᱫ ᱯᱮᱭᱟ᱾ ᱤᱧ ᱫᱚ ᱟᱹᱰᱤᱜᱟᱱ ᱦᱚᱲ ᱧᱮᱞ ᱯᱮ, ᱟᱹᱰᱤᱜᱟᱱ ᱦᱚᱲ ᱢᱮᱱᱟᱜ ᱠᱚᱣᱟ ᱟᱵᱚᱣᱟᱜ ᱥᱟᱱᱛᱟᱲ ᱨᱮᱭᱟᱜ ᱡᱟᱦᱟᱸ ᱠᱟᱞᱪᱟᱨ ᱢᱮᱱᱟᱜᱼᱟ, ᱚᱱᱟ ᱵᱟᱠᱚ ᱯᱷᱳᱞᱳᱭᱮᱫᱼᱟ᱾ ᱟᱨ ᱠᱤᱪᱷᱩ ᱜᱟᱱ ᱦᱚᱲ ᱢᱮᱱᱟᱜ ᱠᱚᱣᱟ, ᱟᱵᱚ ᱡᱟᱦᱟᱸ ᱨᱟᱭᱨᱤᱛ ᱢᱮᱱᱟᱜᱼᱟ, ᱡᱟᱦᱟᱸᱭ ᱜᱟᱞᱢᱟᱨᱟᱣ ᱟᱵᱚ ᱛᱟᱞᱟᱨᱮ ᱱᱤᱛᱚᱝ ᱵᱟᱠᱚ ᱠᱩᱥᱤᱭᱟᱜ ᱠᱟᱱᱟ᱾ ᱥᱮᱫᱟᱭ ᱦᱟᱯᱲᱟᱢ ᱫᱚ ᱴᱷᱤᱠ ᱜᱮᱠᱚ ᱛᱟᱦᱮᱸ ᱞᱮᱱᱟ᱾ ᱥᱮᱫᱟᱭ ᱦᱟᱯᱲᱟᱢ ᱫᱚᱝ ᱞᱟᱜᱽᱲᱮ ᱮᱱᱮᱡ ᱫᱚ ᱱᱚᱣᱟ ᱠᱷᱟᱹᱛᱤᱨ ᱠᱚ ᱫᱚᱦᱚ ᱞᱮᱫᱼᱟ ᱠᱤ ᱟᱨᱟᱢ ᱥᱮ ᱠᱚ ᱮᱱᱮᱡ ᱠᱟᱱᱟ, ᱢᱤᱫᱴᱟᱝ ᱠᱩᱲᱤ, ᱫᱷᱚᱨᱚ ᱠᱩᱲᱤ ᱠᱚᱲᱟ ᱠᱤᱱ ᱥᱟᱯᱟᱵ ᱟᱠᱟᱱᱟ, ᱠᱩᱲᱤᱭᱟᱜ ᱢᱚᱱᱮ ᱛᱩᱱᱩᱢ ᱫᱟᱲᱮᱭᱟᱜ ᱢᱟ, ᱠᱩᱲᱤ ᱠᱚᱲᱟᱣᱟᱜ ᱢᱚᱱᱮ ᱛᱩᱱᱩᱢ ᱫᱟᱲᱮᱭᱟᱜ ᱢᱟᱭ᱾ ᱚᱱᱟ ᱠᱷᱟᱹᱛᱤᱨ ᱩᱱ ᱡᱚᱠᱷᱟᱜ ᱩᱱᱟᱹᱜ ᱢᱚᱛᱞᱚᱵ ᱞᱟᱭᱤᱯᱷ ᱨᱮ ᱱᱤᱛᱚᱝ ᱜᱮᱥᱮ ᱦᱳᱣᱟᱴᱥᱮᱯ ᱦᱮᱡ ᱮᱱᱟ, ᱩᱱ ᱡᱚᱠᱷᱟᱜ ᱢᱟ ᱨᱚᱯᱚᱲ ᱵᱟᱠᱷᱨᱟ ᱪᱮᱫ ᱦᱚᱸ ᱵᱟᱭ ᱛᱟᱦᱮᱸ ᱞᱮᱱᱟ ᱥᱮ᱾ ᱛᱚ ᱯᱷᱤᱭᱩᱪᱟᱨ ᱴᱟᱭᱤᱢ ᱟᱹᱠᱤᱱ ᱫᱷᱚᱨᱚ ᱠᱤᱱ ᱵᱟᱯᱞᱟᱭᱮᱱᱟ ᱠᱤᱝᱵᱟ ᱡᱟᱦᱟᱸ ᱪᱤᱠᱟᱹᱭᱮᱱᱟ ᱠᱤᱱ, ᱟᱹᱠᱤᱱᱟᱜ ᱮᱴᱠᱮᱴᱚᱬᱮ ᱟᱞᱚ ᱦᱩᱭᱩᱜ ᱢᱟ᱾ ᱟᱨ ᱱᱮᱛᱟᱨ ᱢᱟ ᱰᱷᱤᱪᱠᱟᱹ ᱰᱷᱤᱪᱟᱝ, ᱰᱷᱤᱪᱠᱟᱹ ᱰᱷᱤᱪᱟᱝ ᱮᱱᱮᱡ ᱠᱟᱱᱟᱢ, ᱞᱟᱸᱜᱟ ᱪᱟᱵᱟ ᱟᱠᱟᱱᱟᱢ, ᱚᱠᱚᱭ ᱥᱟᱞᱟᱜ ᱮᱢ ᱨᱚᱯᱚᱲ ᱠᱟᱱᱟ? ᱟᱨᱦᱚᱸ ᱱᱮᱰᱟ ᱟᱠᱟᱫ ᱢᱮᱭᱟ ᱠᱩᱲᱤ, ᱭᱟ ᱦᱟᱸᱰᱮ ᱰᱤᱡᱮ ᱮᱱᱮᱡ ᱦᱩᱭᱩᱜ ᱞᱟᱹᱜᱤᱫ, ᱥᱮᱱᱚᱜ ᱟᱞᱟᱝ᱾ ᱦᱚᱸ᱾ ᱩᱱᱤ ᱠᱩᱲᱤ ᱯᱟᱨᱟ ᱦᱚᱦᱚ ᱟᱠᱟᱫᱮᱭᱟ, ᱡᱚᱴᱟᱣ ᱠᱚ ᱥᱟᱞᱟᱜ ᱯᱮ ᱥᱮᱱ ᱟᱠᱟᱱᱟ, ᱯᱩᱨᱟᱹ ᱱᱮᱨᱳ ᱯᱮᱱᱴ ᱦᱚᱨᱚᱜ ᱠᱟᱛᱮ, ᱩᱵ ᱠᱚ ᱛᱩᱞ ᱠᱟᱛᱮ, ᱢᱮᱛᱟᱢ ᱠᱟᱱᱟ ᱪᱮᱫ ᱱᱚᱣᱟ, ᱪᱷᱟᱲᱚ᱾ ᱥᱳ, ᱚᱱᱟᱜᱮ ᱤᱧᱟᱹᱜ ᱨᱟᱭ ᱛᱟᱦᱮᱸ ᱞᱮᱱᱟ ᱠᱤ ᱵᱮᱥ ᱠᱟᱛᱷᱟ ᱠᱟᱱᱟ ᱪᱮ ᱵᱟᱹᱲᱤᱡ ᱠᱟᱛᱷᱟ ᱠᱟᱱᱟ ᱵᱟᱹᱧ ᱵᱟᱲᱟᱭᱟ, ᱵᱟᱝᱠᱷᱟᱱ ᱤᱧ ᱦᱤᱥᱟᱹᱵ ᱛᱮ ᱱᱚᱣᱟ ᱜᱮ ᱦᱩᱭᱩᱜ ᱫᱚᱨᱠᱟᱨ ᱠᱤ ᱟᱡ ᱫᱷᱚᱨᱚ ᱡᱟᱶᱟᱭᱚᱜ ᱠᱟᱱᱟ, ᱡᱟᱶᱟᱭᱚᱜ ᱢᱟ, ᱟᱨ ᱪᱟᱹᱠᱨᱤ ᱢᱟ ᱱᱤᱛᱚᱜ ᱢᱟ ᱯᱟᱞᱮᱫ ᱪᱚ ᱵᱟᱵᱚ ᱪᱷᱟᱰᱟᱣ ᱚᱰᱚᱠ ᱫᱟᱲᱮᱭᱟᱜᱼᱟ, ᱢᱮᱱᱠᱷᱟᱱ ᱱᱚᱣᱟ ᱢᱟᱲᱟᱝ ᱥᱮᱫ ᱟᱵᱚ ᱵᱚᱱ ᱢᱟᱱᱮ ᱡᱩᱢᱤᱫᱚᱜ ᱢᱟᱵᱚᱱ᱾ ᱟᱨ ᱱᱮᱛᱟᱨ ᱠᱚ ᱡᱟᱦᱟᱸᱭ ᱭᱩᱛᱷ ᱢᱮᱱᱟᱜ ᱯᱮᱭᱟ, ᱦᱳᱣᱟᱴᱥᱮᱯ ᱵᱟᱝ ᱠᱟᱛᱮ ᱥᱮᱫᱟᱭ ᱡᱟᱦᱟᱸ ᱦᱟᱯᱲᱟᱢ ᱠᱚᱠᱚ ᱨᱚᱲ ᱠᱚ, ᱢᱚᱛᱞᱚᱵ ᱡᱟᱦᱟᱸ ᱞᱮᱠᱟ ᱜᱟᱞᱢᱟᱨᱟᱣ ᱠᱚᱠᱚ ᱵᱮᱱᱟᱣ ᱟᱹᱜᱩ ᱞᱮᱜᱼᱟ, ᱚᱠᱟ ᱡᱤᱱᱤᱥ ᱫᱚ ᱚᱠᱟ ᱞᱮᱠᱟ ᱦᱩᱭᱩᱜᱼᱟ, ᱚᱱᱟ ᱠᱚ ᱢᱟᱲᱟᱝ ᱪᱮᱫ ᱞᱮᱯᱮ᱾ ᱛᱟᱨᱯᱚᱨᱮ ᱴᱚᱞᱟ ᱦᱚᱲ ᱥᱟᱞᱟᱜ ᱦᱚᱸ ᱢᱮᱥᱟᱜ ᱯᱮ᱾ ᱟᱨ ᱠᱷᱟᱹᱞᱤ ᱦᱳᱣᱟᱴᱥᱮᱯ ᱨᱮ ᱢᱤᱫᱴᱟᱝ ᱢᱮᱥᱮᱡᱽ ᱥᱮᱭᱟᱨ ᱠᱟᱛᱮ ᱤᱭᱟᱹ ᱞᱮᱠᱷᱟᱱ ᱫᱚ ᱪᱮᱫ ᱦᱚᱸ ᱵᱟᱝ ᱠᱟᱱᱟ᱾ ᱚᱱᱟ ᱢᱟᱲᱟᱝ ᱧᱮᱞ ᱯᱮ, ᱚᱱᱟ ᱯᱷᱚᱞᱳᱭ ᱯᱮ, ᱚᱱᱟ ᱜᱟᱹᱦᱤᱨ ᱫᱷᱟᱹᱵᱤᱡ ᱥᱮᱱᱚᱜ ᱯᱮ᱾ ᱠᱷᱟᱹᱞᱤ ᱦᱳᱣᱟᱴᱥᱮᱯ ᱨᱮ ᱢᱮᱥᱮᱡᱽ ᱥᱮᱭᱟᱨ ᱠᱟᱛᱮ ᱪᱮᱫ ᱞᱟᱵᱷ ᱵᱟᱝ? ᱚᱱᱟ ᱢᱮᱥᱮᱡᱽ ᱤᱧ ᱦᱚᱸ ᱵᱟᱹᱧ ᱥᱮᱭᱟᱨ ᱟᱠᱟᱫ, ᱪᱮᱫ ᱫᱚᱨᱠᱟᱨᱤᱧ ᱥᱮᱭᱟᱨᱟ? ᱟᱠᱚ ᱴᱚᱞᱟ ᱦᱚᱲ ᱫᱷᱚᱨᱚ ᱟᱠᱚ ᱚᱸᱰᱮᱱᱟᱜ ᱠᱟᱛᱷᱟ ᱵᱟᱠᱚ ᱵᱩᱡᱷᱟᱹᱣᱟ, ᱟᱵᱚ ᱩᱱᱟᱹᱜ ᱥᱟᱺᱜᱤᱧ ᱠᱷᱚᱱ, ᱤᱧ ᱳᱰᱤᱥᱟ ᱨᱤᱧ ᱛᱟᱦᱮᱱ ᱠᱟᱱᱟ, ᱚᱸᱰᱮ ᱠᱷᱚᱱ ᱤᱧ ᱯᱨᱚᱵᱞᱮᱢ ᱤᱧ ᱥᱚᱞᱵᱷᱟ᱾ ᱛᱚ ᱴᱷᱤᱠ ᱜᱮᱭᱟ᱾ ᱧᱮᱞ ᱯᱮ, ᱤᱧᱟᱹᱜ ᱩᱢᱮᱨ ᱫᱚ ᱦᱩᱰᱤᱧ ᱜᱮᱭᱟ, ᱢᱮᱱᱠᱷᱟᱱ ᱡᱩᱫᱤ ᱤᱧ ᱡᱟᱦᱟᱱᱟᱜ ᱵᱟᱹᱲᱤᱡ ᱤᱧ ᱞᱟᱹᱭ ᱟᱠᱟᱫᱼᱟ, ᱟᱨ ᱛᱚ ᱤᱠᱟᱹᱧ ᱠᱷᱚᱡᱚᱜᱼᱟ᱾ ᱯᱷᱟᱭᱱᱟᱞᱤ ᱤᱧ ᱫᱚ ᱱᱚᱣᱟ ᱠᱟᱛᱷᱟ ᱞᱟᱹᱭ ᱥᱟᱱᱟ ᱞᱤᱫᱤᱧᱟ ᱠᱤ ᱟᱵᱚ ᱴᱚᱞᱟᱨᱮ ᱢᱟᱹᱡᱷᱤ ᱵᱟᱵᱟ ᱫᱚ ᱟᱵᱚᱭᱤᱡ ᱵᱟᱵᱟ ᱠᱟᱱᱟᱭ, ᱢᱟᱹᱡᱷᱤ ᱟᱭᱳ ᱫᱚ ᱟᱵᱚᱭᱤᱡ ᱟᱭᱳ ᱠᱟᱱᱟᱭ, ᱟᱨ ᱢᱚᱬᱮ ᱦᱚᱲ ᱢᱟ ᱢᱮᱱᱟᱜ ᱠᱚᱜᱮᱭᱟ ᱥᱟᱶᱨᱮ᱾ ᱟᱵᱚ ᱴᱚᱞᱟ ᱨᱮ ᱫᱷᱚᱨᱚ ᱟᱵᱚᱣᱟᱜ ᱠᱮᱨᱮᱠᱴᱟᱨ ᱵᱮᱥ ᱵᱚᱱ ᱫᱚᱦᱚᱭᱟ, ᱛᱚᱵᱮ ᱠᱷᱟᱱ ᱜᱚᱴᱟ ᱫᱤᱥᱚᱢ ᱨᱮ ᱟᱵᱚᱣᱟᱜ ᱠᱮᱨᱮᱠᱴᱟᱨ ᱵᱮᱥ ᱛᱟᱦᱮᱸ ᱠᱚᱜᱼᱟ, ᱟᱨ ᱜᱚᱴᱟ ᱫᱤᱥᱚᱢ ᱦᱚᱲ ᱠᱚ ᱠᱩᱥᱤᱭᱟᱵᱚᱱᱟ᱾ ᱡᱚᱠᱷᱚᱱ ᱵᱟᱦᱨᱮ ᱠᱷᱚᱱ ᱵᱟᱹᱦᱩ ᱧᱮᱞᱮᱭᱟ, ᱡᱟᱦᱟᱸᱭ ᱡᱟᱶᱟᱭ ᱧᱮᱞ ᱠᱚ ᱦᱤᱡᱩᱜᱼᱟ, ᱢᱟᱲᱟᱝ ᱫᱚ ᱴᱚᱞᱟ ᱨᱮᱜᱮ ᱠᱚ ᱠᱩᱞᱤ ᱠᱚᱣᱟ ᱡᱮ, "ᱵᱟᱝᱟ, ᱱᱩᱭ ᱠᱚᱲᱟ ᱫᱚ ᱪᱮᱫ ᱞᱮᱠᱟᱱᱟ, ᱱᱩᱭ ᱠᱩᱲᱤ ᱫᱚ ᱪᱮᱫ ᱞᱮᱠᱟᱱᱟ?" ᱚᱱᱟ ᱠᱷᱟᱹᱛᱤᱨ ᱤᱧ ᱢᱮᱱᱮᱫᱼᱟ, ᱴᱚᱞᱟ ᱨᱮᱜᱮ ᱡᱚᱛᱚ ᱠᱤᱪᱷᱩ ᱢᱮᱱᱟᱜᱼᱟ᱾ ᱟᱯᱮ ᱦᱚᱸ ᱴᱚᱞᱟ ᱨᱮ ᱫᱷᱚᱨᱚ ᱠᱮᱨᱮᱠᱴᱟᱨ ᱵᱮᱥ ᱯᱮ ᱫᱚᱦᱚᱭᱮᱫᱼᱟ, ᱮᱱᱠᱷᱟᱱ ᱜᱚᱴᱟ ᱫᱤᱥᱚᱢ ᱨᱮ ᱟᱯᱮᱭᱟᱜ ᱠᱮᱨᱮᱠᱴᱟᱨ ᱵᱮᱥ ᱜᱮ ᱛᱟᱦᱮᱸ ᱠᱚᱜᱼᱟ᱾ ᱟᱨ ᱴᱚᱞᱟ ᱨᱮᱜᱮ ᱯᱨᱚᱵᱞᱮᱢ, ᱴᱚᱞᱟ ᱨᱮᱜᱮ ᱯᱨᱚᱵᱞᱮᱢ ᱨᱮᱭᱟᱜ ᱥᱚᱞᱩᱥᱚᱱ ᱦᱚᱸ ᱢᱮᱱᱟᱜᱼᱟ᱾ ᱫᱷᱚᱨᱚ ᱵᱟᱯᱮ ᱵᱩᱡᱷᱟᱹᱣ ᱠᱟᱱᱟ ᱮᱱᱛᱮ ᱨᱮᱦᱚᱸ, ᱮᱱᱠᱷᱟᱱ ᱤᱧ ᱫᱚ ᱟᱨ ᱵᱟᱹᱧ ᱵᱩᱡᱷᱟᱹᱣ ᱫᱟᱲᱮᱭᱟᱯᱮᱭᱟ᱾ ᱢᱮᱱᱠᱷᱟᱱ ᱥᱩᱢᱡᱷᱟᱹᱜ ᱵᱟᱠᱷᱨᱟ ᱢᱤᱫ ᱫᱷᱟᱣ ᱪᱮᱥᱴᱟᱭ ᱯᱮ, ᱤᱧᱟᱹᱜ ᱠᱟᱛᱷᱟ ᱢᱤᱱᱤᱝ ᱦᱮᱱᱟᱜᱼᱟ᱾ ᱚᱱᱟ ᱠᱟᱛᱷᱟ ᱜᱮ ᱠᱤ ᱡᱟᱹᱥᱛᱤ ᱥᱮᱭᱟᱨ ᱞᱮᱠᱷᱟᱱ ᱟᱨᱦᱚᱸ ᱠᱤᱪᱷᱩ ᱜᱟᱱ ᱦᱚᱲ ᱥᱟᱯᱳᱨᱴ ᱠᱚ ᱧᱟᱢᱟ, ᱵᱩᱡᱷᱟᱹᱣ ᱥᱮ? ᱱᱚᱣᱟ ᱚᱠᱚᱭ ᱦᱚᱸ ᱵᱟᱠᱚ ᱵᱟᱲᱟᱭᱟ᱾ ᱱᱮᱛᱟᱨ ᱠᱚ ᱠᱩᱲᱤ ᱜᱤᱫᱽᱨᱟᱹ ᱱᱚᱝᱠᱟ ᱦᱩᱭᱩᱜ ᱠᱟᱱᱟ, ᱚᱠᱚᱭ ᱠᱚ ᱵᱟᱠᱚ ᱵᱟᱲᱟᱭᱟ, ᱵᱚᱛᱚᱨ ᱠᱟᱛᱮ ᱦᱚᱸᱠᱚ ᱛᱟᱦᱮᱸ ᱠᱚᱜᱼᱟ, ᱵᱚᱛᱚᱨ ᱛᱮ ᱵᱟᱠᱚ ᱡᱟᱶᱟᱭᱚᱜ ᱠᱟᱱᱟ, ᱩᱱᱠᱩ ᱦᱚᱸᱠᱚ ᱡᱟᱶᱟᱭᱚᱜᱼᱟ, ᱵᱩᱡᱷᱟᱹᱣ ᱥᱮ? ᱥᱳ ᱱᱚᱣᱟ ᱡᱤᱱᱤᱥ ᱫᱚ ᱵᱷᱟᱭᱨᱟᱞ ᱫᱚᱨᱠᱟᱨ ᱵᱟᱝᱟ, ᱚᱠᱚᱭ ᱦᱚᱸ ᱵᱟᱲᱟᱭ ᱦᱚᱪᱚ ᱫᱚᱨᱠᱟᱨ ᱵᱟᱝᱟ᱾ ᱱᱤᱡᱮᱨ ᱴᱚᱞᱟ ᱨᱮᱭᱟᱜ ᱠᱟᱛᱷᱟ ᱠᱟᱱᱟ, ᱱᱤᱡᱮᱨ ᱚᱲᱟᱜ ᱨᱮᱭᱟᱜ ᱠᱟᱛᱷᱟ ᱠᱟᱱᱟ, ᱱᱤᱡᱮ ᱚᱸᱰᱮ ᱜᱮ ᱥᱚᱢᱟᱫᱷᱟᱱ ᱯᱮ᱾ ᱫᱷᱚᱨᱚ ᱡᱟᱶᱟᱭᱚᱜ ᱠᱟᱱᱟ, ᱵᱷᱮᱜᱟᱨ ᱯᱮ, ᱡᱟᱦᱟᱸ ᱢᱚᱛᱞᱚᱵ ᱯᱟᱱᱤᱥᱢᱮᱱᱴ ᱦᱮᱱᱟᱜ ᱚᱱᱟ ᱮᱢᱟᱭ ᱯᱮ᱾ ᱛᱚ ᱟᱵᱚᱣᱟᱜ ᱵᱷᱤᱛᱟᱹᱨ ᱨᱮ ᱫᱚᱦᱚᱭ ᱯᱮ ᱠᱟᱛᱷᱟᱴᱟ᱾ ᱟᱵᱚ ᱴᱚᱞᱟ ᱨᱮᱭᱟᱜ ᱠᱟᱛᱷᱟ ᱠᱟᱱᱟ, ᱴᱚᱞᱟ ᱵᱷᱤᱛᱟᱹᱨ ᱨᱮᱵᱚᱱ ᱫᱚᱦᱚᱭᱟ᱾ ᱟᱵᱚᱣᱟᱜ ᱠᱟᱛᱷᱟ ᱠᱟᱱᱟ, ᱟᱵᱚ ᱵᱷᱤᱛᱟᱹᱨ ᱨᱮ, ᱟᱵᱚᱣᱟᱜ ᱠᱚᱢᱤᱭᱩᱱᱤᱴᱤ ᱵᱷᱤᱛᱟᱹᱨ ᱨᱮ ᱛᱟᱦᱮᱱ ᱢᱟ, ᱟᱨ ᱵᱟᱦᱨᱮ ᱛᱮ ᱟᱞᱚ ᱥᱮᱱᱚᱜ ᱢᱟ ᱱᱚᱣᱟ ᱠᱟᱛᱷᱟ᱾ ᱪᱮ ᱟᱠᱚ ᱥᱟᱞᱟᱜ ᱟᱵᱚ ᱵᱚᱱ ᱫᱟᱲᱮᱭᱟᱜᱼᱟ, ᱫᱷᱚᱨᱚ ᱵᱤ ᱦᱚᱸ ᱴᱷᱤᱠ ᱜᱮᱭᱟ, ᱤᱭᱟᱹ ᱠᱮᱜᱼᱟ ᱵᱚᱱ, ᱟᱵᱚ ᱛᱤᱱᱟᱹᱜ ᱦᱚᱸ 10 ᱢᱤᱞᱤᱭᱚᱱ ᱦᱚᱲ ᱢᱮᱱᱟᱜ ᱵᱚᱱᱟ ᱠᱤ 10 ᱠᱳᱴᱤ ᱦᱚᱲ ᱢᱮᱱᱟᱜ ᱵᱚᱱᱟ, ᱛᱚ ᱚᱱᱟ ᱩᱱᱠᱩ ᱵᱷᱤᱛᱤᱨ ᱨᱮ ᱛᱤᱱᱟᱹᱜ ᱦᱚᱲ ᱠᱚ ᱚᱰᱚᱠᱚᱜᱼᱟ? ᱡᱟᱦᱟᱱᱟᱜ ᱱᱮᱭᱟᱣ ᱛᱟᱯᱟᱢ ᱠᱤᱝᱵᱟ ᱟᱵᱚ ᱡᱟᱦᱟᱱᱟᱜ ᱡᱤᱱᱤᱥ ᱨᱮᱵᱚᱱ ᱟᱹᱯᱤᱞᱮᱜᱼᱟ ᱵᱚᱱ, ᱛᱤᱱᱟᱹᱜ ᱦᱚᱲ ᱠᱚ ᱚᱰᱚᱠᱚᱜ ᱠᱟᱱᱟ? ᱡᱚᱛᱚ ᱦᱚᱲ ᱠᱚ ᱥᱟᱯᱳᱨᱴᱮᱜᱼᱟ? ᱧᱮᱞᱮᱜᱼᱟ ᱯᱮ, ᱟᱵᱚ ᱥᱟᱱᱛᱟᱲ ᱨᱮ ᱡᱚᱛᱚ ᱦᱚᱲ ᱠᱚ ᱥᱟᱯᱳᱨᱴᱮᱜᱼᱟ? ᱡᱩᱫᱤ ᱡᱟᱦᱟᱸᱭ ᱚᱰᱚᱠᱚᱜᱼᱟ, ᱚᱠᱚᱭᱟᱜ ᱟᱡᱟᱜ ᱢᱚᱛᱞᱚᱵ, ᱟᱞᱮ ᱴᱚᱞᱟ ᱨᱮ 500 ᱦᱚᱲ ᱠᱚ ᱛᱟᱦᱮᱱ ᱠᱟᱱᱟ, ᱡᱟᱦᱟᱸ ᱛᱤᱱ ᱡᱚᱠᱷᱚᱱ ᱱᱚᱝᱠᱟ ᱵᱤᱪᱟᱹᱨ ᱟᱪᱟᱨ ᱞᱮ ᱫᱩᱲᱩᱵᱼᱟ, 500 ᱦᱚᱲ ᱠᱷᱚᱱ ᱛᱤᱱᱟᱹᱜ ᱦᱚᱲ ᱠᱚ ᱦᱮᱡ ᱠᱚᱜᱼᱟ ᱵᱟᱲᱟᱭᱟ ᱯᱮ? 20 ᱡᱚᱱ᱾ ᱟᱨ ᱴᱚᱞᱟ ᱦᱚᱲ ᱫᱚ ᱠᱚ ᱚᱠᱟᱭᱮᱱᱟ? ᱵᱟᱹᱱᱩᱜ ᱠᱚᱣᱟ᱾ ᱡᱚᱛᱚ ᱦᱟᱺᱰᱤ ᱧᱩ, ᱚᱠᱚᱭ ᱯᱟᱹᱨᱣᱟᱹ ᱵᱷᱟᱹᱴᱤ ᱨᱮ, ᱵᱩᱡᱷᱟᱹᱣ᱾ ᱚᱸᱰᱮ ᱠᱷᱚᱱ ᱡᱟᱦᱟᱸᱭ ᱵᱟᱫ ᱵᱟᱹᱠᱤ ᱦᱚᱸᱠᱚ ᱦᱮᱡ ᱟᱠᱟᱱᱟ, ᱩᱱᱠᱩ ᱦᱚᱸ ᱪᱮᱫ ᱠᱚ ᱪᱤᱠᱟᱹᱭᱟ? ᱵᱤᱪᱟᱹᱨ ᱢᱟ ᱪᱟᱵᱟᱭᱮᱱᱟ, ᱤᱧ ᱢᱟ ᱚᱱᱟ ᱠᱷᱟᱹᱛᱤᱨ ᱤᱧ ᱢᱟ ᱵᱤᱪᱟᱹᱨ ᱫᱩᱲᱩᱵ ᱦᱚᱸ ᱵᱟᱹᱧ ᱥᱮᱱᱚᱜᱼᱟ᱾ ᱥᱮᱱᱚᱜ ᱠᱷᱟᱱᱤᱧ ᱨᱟᱹᱜᱤᱜ ᱟᱹᱧ ᱟᱞᱮ ᱴᱚᱞᱟ ᱨᱮ, ᱤᱧ ᱵᱟᱵᱟ ᱵᱷᱮᱡᱟᱭᱤᱧ ᱜᱮᱭᱟ ᱛᱟᱞᱟᱨᱮ ᱛᱟᱞᱟᱨᱮ, ᱢᱮᱱᱠᱷᱟᱱ ᱤᱧ ᱟᱠᱚᱣᱟᱜ ᱨᱚᱲ ᱟᱸᱡᱚᱢ ᱠᱟᱛᱮ ᱜᱤᱧ ᱨᱟᱹᱜᱤᱜᱼᱟ ᱠᱤ ᱩᱞᱴᱟᱹ ᱯᱟᱞᱴᱟ ᱠᱚ ᱜᱟᱞᱢᱟᱨᱟᱣᱟ᱾ ᱥᱳ ᱛᱟᱨᱯᱚᱨᱮ ᱚᱸᱰᱮ ᱠᱷᱚᱱ ᱡᱟᱦᱟᱸᱭ ᱠᱚ ᱰᱟᱸᱰᱚᱢ ᱠᱮᱫᱟ, ᱰᱟᱸᱰᱚᱢ ᱯᱩᱭᱥᱟᱹ ᱦᱚᱸ ᱯᱟᱹᱨᱣᱟᱹ ᱜᱮᱠᱚ ᱧᱩᱭᱟ, ᱯᱟᱹᱨᱣᱟᱹ ᱧᱩ ᱠᱟᱛᱮ ᱟᱨᱦᱚᱸ ᱚᱲᱟᱜ ᱛᱮᱠᱚ ᱥᱮᱱᱚᱜᱼᱟ, ᱟᱨᱦᱚᱸ ᱠᱚ ᱱᱮᱭᱟᱜ ᱟᱠᱚ, ᱵᱟᱹᱦᱩ ᱥᱟᱞᱟᱜ ᱛᱟᱯᱟᱢ ᱟᱠᱚ, ᱟᱨᱦᱚᱸ ᱫᱚᱥᱟᱨ ᱦᱤᱞᱳᱜ ᱵᱤᱪᱟᱹᱨ ᱜᱮ᱾ ᱱᱚᱣᱟ ᱫᱚ ᱪᱮᱫ ᱠᱟᱱᱟ? ᱱᱚᱝᱠᱟ ᱫᱚ ᱦᱩᱭᱩᱜ ᱵᱟᱝ ᱫᱚᱨᱠᱟᱨ᱾ ᱡᱚᱛᱚ ᱡᱤᱱᱤᱥ ᱨᱮ ᱱᱤᱛᱚᱝ ᱥᱮᱫᱟᱭ ᱡᱟᱦᱟᱸ ᱦᱟᱯᱲᱟᱢ ᱠᱚᱠᱚ ᱫᱚᱦᱚ ᱞᱮᱫᱟ, ᱚᱱᱟ ᱠᱚ ᱯᱷᱚᱞᱳᱭ ᱯᱮ, ᱚᱱᱟ ᱠᱚ ᱢᱚᱰᱤᱯᱷᱟᱭ ᱫᱚᱨᱠᱟᱨ᱾ ᱟᱨ ᱤᱧ ᱮᱠᱞᱟ ᱫᱚ ᱵᱟᱝᱟ, ᱡᱚᱛᱚ ᱦᱚᱲ ᱜᱮ ᱥᱟᱯᱳᱨᱴ ᱫᱚᱨᱠᱟᱨ᱾ ᱠᱤ ᱤᱧ ᱦᱚᱸ ᱱᱤᱛᱚᱝ ᱴᱟᱭᱤᱢ ᱟᱵᱚᱣᱟᱜ, ᱢᱚᱛᱞᱚᱵ, ᱟᱞᱮ ᱴᱚᱞᱟ ᱦᱚᱲ ᱵᱟᱹᱧ ᱮᱢ ᱫᱟᱲᱮᱭᱟᱠᱚ ᱠᱟᱱᱟ, ᱢᱮᱱᱠᱷᱟᱱ ᱤᱧ ᱟᱭᱳ, ᱥᱚᱨᱤ, ᱤᱧ ᱵᱟᱵᱟ ᱢᱮᱱᱟᱭᱟ, ᱤᱧ ᱠᱷᱚᱱ ᱦᱩᱰᱤᱧᱤᱡ ᱢᱮᱱᱟᱭᱟ, ᱟᱞᱮ ᱚᱲᱟᱜ ᱵᱷᱤᱛᱤᱨ ᱨᱮ ᱡᱟᱦᱟᱸᱭ ᱜᱮ ᱡᱟᱦᱟᱸ ᱜᱟᱞᱢᱟᱨᱟᱣ ᱜᱮ ᱢᱤᱫ ᱦᱚᱲ ᱵᱟᱝ ᱢᱤᱫ ᱦᱚᱲᱮ ᱥᱮᱱᱚᱜ ᱜᱮᱭᱟ, ᱢᱮᱥᱟᱜ ᱜᱮᱭᱟ, ᱜᱩᱡᱩᱜ ᱵᱩᱨᱩᱜ ᱧᱤᱫᱟᱹ ᱟᱫᱷᱟ ᱦᱚᱸ ᱤᱧ ᱠᱷᱚᱱ ᱱᱤᱱᱟᱹᱜ ᱦᱩᱰᱤᱧ ᱦᱩᱰᱤᱧ ᱜᱤᱫᱽᱨᱟᱹ ᱛᱟᱞᱮ ᱢᱤᱫᱴᱟᱝ ᱢᱮᱱᱟᱭᱟ, ᱩᱱᱤ ᱥᱮᱱ ᱠᱟᱛᱮ ᱢᱮᱥᱟᱜᱼᱟᱭ᱾ ᱚᱱᱠᱟ ᱦᱮᱱᱟᱜᱼᱟ ᱟᱞᱮ ᱫᱚ᱾ ᱟᱨ ᱟᱞᱮ ᱫᱚ, ᱟᱞᱮ ᱵᱟᱡᱟᱨ ᱨᱮᱞᱮ ᱛᱟᱦᱮᱱ ᱠᱟᱱ ᱨᱮᱦᱚᱸ, ᱟᱹᱛᱩ ᱫᱤᱥᱚᱢ ᱨᱮᱦᱚᱸ ᱩᱴᱷᱟᱹᱣ ᱯᱟᱧᱪᱟ ᱞᱮ ᱮᱢᱮᱜᱼᱟ᱾ ᱟᱨ ᱟᱞᱮ ᱚᱲᱟᱜ ᱨᱮᱭᱟᱜ ᱡᱟᱦᱟᱱᱟᱜ ᱵᱟᱯᱞᱟ ᱵᱤᱦᱟᱹ ᱜᱟᱞᱢᱟᱨᱟᱣ ᱦᱩᱭᱩᱜᱼᱟ, ᱟᱞᱮ ᱫᱚ ᱫᱤᱥᱚᱢ ᱠᱷᱚᱱ ᱯᱟᱨᱥᱚᱱᱟᱞ ᱜᱟᱹᱰᱤ ᱟᱛᱮ ᱞᱮ ᱢᱟᱜᱟᱣ ᱠᱚᱣᱟ ᱢᱚᱬᱮ ᱦᱚᱲ᱾ ᱟᱞᱮ ᱡᱟᱦᱟᱸ ᱵᱟᱡᱟᱨ ᱨᱮ ᱢᱚᱬᱮ ᱦᱚᱲ ᱢᱮᱱᱟᱜ ᱠᱚᱣᱟ ᱟᱨ ᱴᱚᱞᱟ ᱫᱤᱥᱚᱢ ᱨᱮᱱ ᱢᱚᱬᱮ ᱦᱚᱲ ᱢᱮᱱᱟᱜ ᱠᱚᱣᱟ, ᱩᱱᱠᱩ ᱠᱚ ᱢᱮᱥᱟ ᱠᱟᱛᱮ ᱟᱨ ᱟᱞᱮ ᱫᱚ ᱜᱟᱞᱢᱟᱨᱟᱣ ᱟᱞᱮ᱾ ᱱᱚᱝᱠᱟ ᱢᱮᱱᱟᱜᱼᱟ᱾ ᱥᱳ ᱚᱠᱟ ᱠᱚᱨᱮ ᱪᱚ ᱱᱮᱛᱟᱨ ᱪᱟᱹᱠᱨᱤ ᱠᱚ ᱧᱟᱢ ᱯᱚᱨᱮ ᱠᱤᱝᱵᱟ ᱠᱤᱪᱷᱤ ᱜᱟᱱ ᱦᱚᱲ ᱢᱮᱱᱟᱜ ᱠᱚᱣᱟ ᱢᱟᱨᱟᱝ ᱦᱚᱲ ᱠᱟᱛᱮ, ᱛᱚ ᱵᱟᱠᱚ ᱢᱮᱥᱟᱜ ᱠᱟᱱ ᱜᱮᱭᱟ ᱢᱚᱬᱮ ᱦᱚᱲ ᱥᱟᱞᱟᱜ᱾ ᱛᱚ ᱟᱯᱮ ᱠᱚᱦᱚᱸ ᱨᱤᱠᱩᱭᱮᱥᱴ ᱛᱟᱦᱮᱱ ᱠᱟᱱᱟ, ᱟᱯᱮ ᱨᱮᱱ ᱜᱤᱫᱽᱨᱟᱹ, ᱱᱚᱣᱟ ᱦᱚᱸ ᱟᱭᱳᱼᱵᱟᱵᱟ ᱦᱚᱸ ᱠᱤᱪᱷᱤ ᱜᱟᱱ ᱡᱟᱭᱜᱟ ᱨᱮ ᱵᱷᱩᱞ ᱛᱟᱦᱮᱱ ᱠᱟᱱᱟ ᱡᱮ ᱟᱵᱚᱣᱟᱜ ᱠᱟᱞᱪᱟᱨ ᱠᱮᱭᱟ, ᱢᱚᱛᱞᱚᱵ ᱠᱟᱞᱪᱟᱨ ᱪᱮᱫ ᱠᱟᱱᱟ ᱚᱱᱟ ᱵᱟᱠᱚ ᱪᱮᱫ ᱮᱫ ᱠᱚᱣᱟ᱾ ᱱᱤᱛᱚᱝᱟᱜ ᱴᱟᱭᱤᱢ ᱨᱮ ᱟᱵᱚ ᱫᱚ ᱪᱤᱞᱤ ᱠᱟᱱᱟ ᱵᱚᱱ, ᱟᱵᱚᱣᱟᱜ ᱡᱟᱹᱛᱤ ᱫᱚ ᱪᱮᱫ, ᱫᱷᱚᱨᱚᱢ ᱫᱚ ᱪᱮᱫ᱾ ᱟᱫᱚ ᱱᱮᱛᱟᱨ ᱟᱹᱰᱤ ᱟᱹᱰᱤ ᱜᱟᱱ ᱥᱟᱱᱛᱟᱲ ᱜᱤᱫᱽᱨᱟᱹ ᱠᱩᱞᱤ ᱠᱚᱯᱮ, ᱟᱵᱚᱣᱟᱜ ᱫᱷᱚᱨᱚᱢ ᱫᱚ ᱪᱮᱫ, ᱟᱵᱚ ᱫᱚ ᱪᱤᱞᱤ ᱠᱟᱱᱟ ᱵᱚᱱ? ᱦᱤᱱᱫᱩ ᱜᱮᱠᱚ ᱞᱟᱹᱭᱟ᱾ ᱛᱚ ᱥᱟᱨᱱᱟ ᱫᱚ ᱚᱠᱚᱭ ᱦᱚᱸ ᱵᱟᱠᱚ ᱞᱟᱹᱭᱟ᱾ ᱟᱹᱰᱤ ᱜᱟᱱ ᱜᱤᱫᱽᱨᱟᱹ ᱠᱩᱞᱤ ᱟᱠᱟᱫ ᱠᱚᱜᱮᱧ, ᱟᱞᱮ ᱫᱚ ᱦᱤᱱᱫᱩ ᱠᱟᱱᱟᱞᱮ, ᱵᱚᱸᱜᱟ ᱫᱚ ᱚᱠᱚᱭ ᱠᱟᱱᱟ? ᱩᱲᱤᱭᱟᱹ ᱫᱤᱠᱩ ᱵᱚᱸᱜᱟ ᱜᱮᱠᱚ ᱞᱟᱹᱭᱟ᱾ ᱦᱚᱸ, ᱴᱷᱤᱠ ᱜᱮᱭᱟ, ᱵᱚᱸᱜᱟ ᱨᱮᱭᱟᱜ ᱛᱚ ᱥᱟᱣᱟᱞ ᱵᱟᱭ ᱩᱴᱷᱟᱹᱜ ᱠᱟᱱᱟ, ᱢᱮᱱᱠᱷᱟᱱ ᱟᱵᱚᱣᱟᱜ ᱡᱟᱦᱟᱸ, ᱟᱵᱚ ᱪᱤᱞᱤ ᱠᱟᱱᱟ ᱵᱚᱱ ᱱᱤᱡᱮ ᱫᱷᱟᱹᱵᱤᱡ ᱱᱤᱛᱚᱜ ᱟᱹᱰᱤ ᱜᱟᱱ ᱦᱚᱲ ᱵᱟᱠᱚ ᱵᱟᱲᱟᱭ ᱜᱮᱭᱟ, ᱟᱹᱰᱤ ᱜᱟᱱ ᱢᱟᱱᱮ ᱟᱹᱰᱤ ᱜᱟᱱ ᱜᱮ᱾ ᱥᱳ ᱞᱟᱸᱜᱟᱭᱮᱱᱟᱹᱧ᱾ ᱮᱠᱪᱩᱭᱮᱞ ᱨᱮ ᱵᱞᱚᱜᱤᱝ ᱵᱟᱨ ᱯᱮ ᱫᱤᱱ ᱠᱷᱚᱱ ᱵᱟᱹᱧ ᱠᱚᱨᱟᱣᱮᱫ ᱛᱟᱦᱮᱸᱫ, ᱪᱮᱫᱟᱜ ᱥᱮ ᱡᱟᱹᱯᱩᱫᱮᱫ ᱛᱟᱦᱮᱱᱮ ᱠᱳᱞᱠᱟᱛᱟ ᱨᱮ ᱯᱮ ᱯᱩᱱ ᱫᱤᱱ ᱠᱷᱚᱱ᱾ ᱛᱟᱨᱯᱚᱨᱮ ᱡᱟᱹᱯᱩᱫ ᱯᱚᱨᱮ ᱛᱮᱦᱮᱧ ᱦᱟᱸᱜ ᱵᱞᱚᱜᱤᱝ ᱤᱧ ᱦᱮᱡ ᱟᱠᱟᱱᱟ᱾ ᱥᱳ ᱱᱚᱣᱟ ᱥᱤᱱᱮᱢᱮᱴᱤᱠ ᱥᱚᱴ ᱮᱱᱡᱚᱭ ᱯᱮ᱾ ᱟᱨ ᱢᱤᱫᱴᱮᱱ ᱤᱢᱯᱚᱨᱴᱮᱱᱴ ᱠᱟᱛᱷᱟ ᱦᱮᱱᱟᱜ ᱯᱟᱨᱥᱚᱱᱟᱞ ᱞᱟᱭᱤᱯᱷ ᱨᱮᱭᱟᱜ᱾ ᱛᱚ ᱮᱠᱪᱩᱭᱮᱞ ᱨᱮ ᱵᱟᱨ ᱫᱤᱱ ᱠᱷᱚᱱ ᱟᱹᱰᱤ ᱢᱚᱛᱞᱚᱵ ᱴᱮᱱᱥᱮᱱ ᱨᱮ ᱢᱤᱱᱟᱹᱧᱟ ᱠᱤ ᱧᱤᱫᱟᱹ ᱡᱟᱹᱯᱤᱫ ᱦᱚᱸ ᱵᱟᱹᱧ ᱡᱟᱹᱯᱤᱫ ᱫᱟᱲᱮᱭᱟᱜ ᱠᱟᱱᱟ᱾ ᱱᱚᱣᱟ ᱥᱮᱨᱮᱧ ᱜᱮ ᱟᱸᱡᱚᱢᱚᱜᱼᱟ᱾ ᱚᱠᱟ? ᱥᱤᱯᱤᱵᱤᱞ ᱥᱟᱹᱜᱟᱹᱭ ᱫᱚ ᱱᱚᱝᱠᱟᱱᱟ, ᱜᱷᱟᱱᱮ ᱜᱮᱢ ᱧᱮᱞᱟ ᱛᱚᱯᱚᱞ, ᱜᱷᱟᱱᱮ ᱜᱮ ᱛᱚᱯᱟᱜ᱾ ᱛᱚ ᱪᱮᱫᱟᱜ ᱤᱧ ᱟᱸᱡᱚᱢᱮᱜᱼᱟ ᱠᱤ ᱥᱮᱫᱟᱭ ᱤᱧ, ᱢᱚᱛᱞᱚᱵ ᱤᱧ, ᱟᱯᱮ ᱯᱮ ᱵᱟᱲᱟᱭᱟ ᱠᱤ ᱦᱚᱲᱟᱜ ᱡᱚᱱᱢᱚ ᱠᱷᱚᱱ ᱜᱩᱡᱩᱜ ᱫᱷᱟᱹᱵᱤᱡ ᱛᱤᱱᱟᱹᱜ ᱫᱟᱲᱮ ᱛᱟᱦᱮᱸ ᱠᱚᱜᱼᱟ? ᱯᱮᱭᱟ᱾ ᱟᱨ ᱯᱮᱭᱟ ᱫᱚ ᱪᱮᱫ ᱪᱮᱫ ᱫᱟᱲᱮ? ᱢᱤᱫᱴᱟᱝ ᱫᱚ ᱯᱷᱟᱥᱴ ᱥᱴᱟᱨᱴᱤᱝ ᱟᱵᱚ ᱡᱚᱠᱷᱚᱱ ᱵᱚᱱ ᱡᱟᱱᱟᱢᱚᱜᱼᱟ, ᱩᱱ ᱡᱚᱠᱷᱟᱜ ᱫᱚ ᱛᱩᱭᱩ ᱫᱟᱲᱮ, ᱠᱤ ᱡᱟᱦᱟᱸ ᱴᱷᱮᱱ ᱜᱮ ᱟᱵᱚᱨᱮᱱ ᱟᱭᱳ ᱠᱤᱢᱵᱟ ᱟᱵᱚᱨᱮᱱ ᱯᱷᱮᱢᱮᱞᱤ ᱦᱚᱲ ᱠᱚ ᱛᱟᱦᱮᱸ ᱠᱚᱜᱼᱟ, ᱨᱟᱜ ᱜᱚᱫᱟᱵᱚᱱ, ᱥᱚᱸᱜᱮ ᱠᱚ ᱦᱤᱡᱩᱜ ᱟᱠᱚ, ᱚᱱᱟ ᱫᱚ ᱪᱟᱞᱟᱠ ᱫᱟᱲᱮ᱾ ᱢᱟᱱᱮ ᱛᱩᱭᱩ ᱫᱟᱲᱮ ᱢᱟᱯᱮ ᱵᱟᱰᱟᱭ ᱜᱮᱭᱟ, ᱪᱟᱞᱟᱠ ᱫᱟᱲᱮ, ᱢᱚᱛᱞᱚᱵ ᱪᱮᱫ ᱞᱮᱠᱟ? ᱦᱚᱸ, ᱪᱟᱞᱟᱠ ᱜᱮᱠᱚ ᱢᱮᱛᱟᱜᱟᱜᱼᱟ ᱯᱟᱞᱮᱫ, ᱥᱚᱢᱡᱷᱚᱜ ᱯᱮ᱾ ᱵᱩᱫᱽᱫᱷᱤ ᱠᱟ ᱠᱷᱮᱞ᱾ ᱥᱳ ᱚᱱᱟ᱾ ᱟᱨ ᱥᱮᱠᱮᱱᱰ ᱫᱟᱲᱮ ᱫᱚ ᱱᱚᱣᱟ ᱛᱟᱦᱮᱱᱟ ᱡᱮ ᱥᱟᱫᱚᱢ ᱫᱟᱲᱮ, ᱡᱚᱠᱷᱚᱱ ᱟᱵᱚ ᱵᱚᱱ ᱦᱟᱨᱟᱜᱼᱟ, ᱫᱟᱬᱟᱱᱟᱵᱚᱱ᱾ ᱟᱨ ᱚᱱᱟ ᱯᱚᱨᱮ ᱫᱚ ᱛᱟᱦᱮᱱᱟ ᱠᱤ ᱠᱚᱜ ᱫᱟᱲᱮ, ᱡᱟᱦᱟᱸ ᱞᱮᱠᱟ ᱠᱤ ᱦᱟᱲᱟᱢ ᱮᱱᱟ ᱵᱚᱱ, ᱠᱚᱜ ᱞᱮᱠᱟ ᱵᱚᱱ ᱛᱟᱲᱟᱢ ᱵᱟᱲᱟᱭᱟ, ᱪᱮᱫ ᱦᱚᱸ ᱵᱟᱵᱚ ᱫᱟᱲᱮᱭᱟᱜᱼᱟ᱾ ᱧᱮᱞ ᱯᱮ, ᱡᱚᱠᱷᱚᱱ ᱛᱩᱭᱩ ᱫᱟᱲᱮ ᱛᱟᱦᱮᱱᱟ, ᱪᱮᱫ ᱦᱚᱸ ᱵᱟᱵᱚ ᱪᱤᱠᱟᱹ ᱫᱟᱲᱮᱭᱟᱜᱼᱟ᱾ ᱡᱚᱠᱷᱚᱱ ᱠᱚᱜ ᱫᱟᱲᱮ ᱦᱤᱡᱩᱜᱼᱟ, ᱩᱱ ᱡᱚᱠᱷᱚᱱ ᱪᱮᱫ ᱦᱚᱸ ᱵᱟᱵᱚ ᱪᱤᱠᱟᱹ ᱫᱟᱲᱮᱭᱟᱜᱼᱟ᱾ ᱢᱮᱱᱠᱷᱟᱱ ᱡᱚᱠᱷᱚᱱ ᱟᱵᱚ ᱥᱟᱫᱚᱢ ᱫᱟᱲᱮ ᱢᱮᱱᱟᱜᱼᱟ, ᱤᱧ ᱵᱟᱵᱟ ᱥᱮᱫᱟᱭ ᱞᱟᱹᱭ ᱛᱟᱦᱮᱸᱫ, ᱵᱟᱹᱵᱩ, ᱥᱮᱫᱟᱭ ᱫᱚ ᱵᱟᱝ, ᱱᱮᱛᱟᱨ ᱜᱮ, ᱱᱮᱛᱟᱨᱮ ᱢᱤᱛᱟᱹᱧ ᱠᱟᱱᱟ ᱠᱤ, ᱢᱚᱛᱞᱚᱵ, ᱡᱚᱠᱷᱚᱱ ᱤᱧ ᱦᱟᱨᱟᱜ ᱠᱟᱱ ᱛᱟᱦᱮᱱ, ᱡᱚᱠᱷᱚᱱ ᱟᱢᱟᱜ ᱥᱟᱫᱚᱢ ᱫᱟᱲᱮ ᱛᱟᱦᱮᱸ ᱠᱚᱜᱼᱟ ᱥᱮ, ᱚᱱᱠᱟ ᱠᱟᱹᱢᱤ ᱢᱮ ᱠᱤ ᱱᱚᱣᱟ ᱫᱤᱥᱚᱢ ᱨᱮ ᱧᱩᱛᱩᱢ ᱫᱚᱦᱚᱭ ᱢᱮ, ᱥᱮᱨᱢᱟ ᱨᱮ ᱚᱴᱟᱝᱚᱜ ᱢᱮ, ᱚᱱᱠᱟ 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 ᱵᱮᱱᱟᱜ ᱢᱮ᱾ ᱥᱳ ᱠᱤᱱᱛᱩ ᱱᱮᱛᱟᱨ ᱠᱚ ᱠᱩᱲᱤ ᱟᱨ ᱠᱚᱲᱟ ᱢᱟ ᱢᱚᱛᱞᱚᱵ ᱠᱤᱪᱷᱩ ᱵᱷᱮᱜᱟᱨ ᱱᱟᱥᱟ ᱨᱮᱜᱮ ᱪᱮᱛᱟᱱ ᱨᱮᱠᱚ ᱚᱴᱟᱝᱚᱜ ᱠᱟᱱᱟ, ᱡᱟᱦᱟᱸ ᱞᱮᱠᱟ ᱠᱤ ᱦᱟᱺᱰᱤ, ᱯᱟᱹᱨᱣᱟᱹ ᱟᱨ ᱫᱩᱞᱟᱹᱲ᱾ ᱡᱟᱦᱟᱸ ᱞᱮᱠᱟ ᱠᱤ ᱤᱧ ᱦᱚᱸ ᱧᱩᱨ ᱞᱮᱱ ᱜᱤᱭᱟᱹᱧ, ᱟᱹᱰᱤ ᱪᱮᱛᱟᱱ ᱛᱤᱧ ᱚᱴᱟᱝ ᱞᱮᱱᱟ, ᱮᱥᱮᱧ ᱧᱩᱨ ᱮᱱᱟ ᱞᱟᱛᱟᱨ ᱨᱮ, ᱠᱤ ᱢᱚᱛᱞᱚᱵ ᱟᱨ ᱪᱮᱛᱟᱱ ᱥᱮᱫ ᱨᱟᱠᱟᱵ ᱵᱟᱠᱷᱨᱟ ᱫᱟᱲᱮ ᱵᱟᱹᱧ ᱧᱟᱢᱮᱜᱼᱟ᱾ ᱥᱳ ᱚᱠᱟᱨᱮ ᱵᱟᱝ ᱚᱠᱟᱨᱮ ᱧᱮᱞ ᱯᱮ ᱠᱤ ᱡᱚᱛᱚ ᱦᱚᱲ ᱥᱟᱞᱟᱜ ᱜᱮ ᱟᱯᱮ ᱦᱚᱸ ᱯᱟᱞᱮᱫ ᱤᱧ ᱢᱟ ᱳᱵᱷᱟᱨ ᱮᱡᱽ ᱦᱚᱲ ᱦᱚᱸᱠᱚ ᱧᱮᱞᱮᱫ ᱜᱮᱭᱟ, ᱢᱚᱛᱞᱚᱵ ᱤᱧ ᱟᱭᱳ ᱥᱚᱢᱟᱱ ᱦᱚᱲ ᱠᱚ, ᱤᱧ ᱵᱟᱵᱟ ᱥᱚᱢᱟᱱ ᱦᱚᱲ ᱠᱚ ᱤᱧᱟᱹᱜ ᱵᱷᱤᱰᱤᱭᱳ ᱠᱚ ᱧᱮᱞ ᱜᱮᱭᱟ᱾ ᱥᱳ ᱱᱚᱣᱟ ᱫᱚ ᱨᱤᱭᱟᱞᱤᱴᱤ ᱠᱟᱛᱷᱟ ᱠᱟᱱᱟ ᱠᱤ ᱩᱠᱩ ᱫᱟᱱᱟᱝ ᱫᱚ ᱵᱟᱝ ᱠᱤ ᱱᱩᱭ ᱫᱚ ᱩᱱᱟᱹᱜ ᱦᱩᱰᱤᱧ ᱦᱩᱰᱤᱧ ᱜᱤᱫᱽᱨᱟᱹ ᱠᱟᱱᱟ ᱟᱨ ᱩᱱᱟᱹᱜ ᱢᱟᱨᱟᱝ ᱦᱚᱲᱟᱜ ᱟᱞᱮ ᱵᱷᱤᱰᱤᱭᱳ ᱞᱮ ᱧᱮᱞᱮᱫᱼᱟ, ᱱᱚᱝᱠᱟ ᱠᱟᱛᱷᱟ ᱞᱟᱹᱭᱮᱜᱼᱟ ᱠᱤ ᱡᱚᱛᱚ ᱦᱚᱲ ᱠᱚ ᱫᱩᱞᱟᱹᱲᱮᱫ ᱜᱮᱭᱟ, ᱫᱩᱞᱟᱹᱲ ᱯᱚᱨᱮ ᱵᱨᱮᱠᱟᱯ ᱦᱚᱸ ᱦᱩᱭᱩᱜ ᱠᱟᱱᱟ᱾ ᱥᱳ ᱛᱟᱨᱯᱚᱨᱮ ᱡᱚᱠᱷᱚᱱ ᱢᱤᱫᱴᱟᱝ ᱜᱤᱫᱽᱨᱟᱹᱭ ᱦᱟᱨᱟᱜᱼᱟ ᱥᱮ ᱠᱤ 17 ᱵᱚᱨᱥᱚ ᱭᱟ 16, 17, 18 ᱵᱚᱨᱥᱚ ᱠᱷᱚᱱ ᱜᱮ ᱱᱮᱛᱟᱨ ᱢᱟᱭᱤᱱᱰ ᱨᱮ ᱱᱚᱝᱠᱟ ᱦᱤᱡᱩᱜ ᱠᱟᱱᱟ ᱪᱮ ᱠᱤ ᱟᱠᱚᱨᱮᱱ ᱡᱚᱴᱟ ᱠᱚᱠᱚ ᱜᱟᱞᱢᱟᱨᱟᱣᱟ ᱠᱤ ᱟᱢᱨᱮᱱ ᱜᱟᱨᱞᱯᱷᱨᱮᱱᱰ ᱦᱮᱱᱟᱭᱟ, ᱟᱢᱨᱮᱱ ᱜᱟᱨᱞᱯᱷᱨᱮᱱᱰ ᱢᱮᱱᱟᱭᱟ, ᱟᱢᱤᱡ ᱜᱟᱨᱞᱯᱷᱨᱮᱱᱰ ᱢᱮᱱᱟᱭᱟ, ᱩᱱᱤ ᱠᱩᱲᱤ ᱦᱟᱹᱱᱤ ᱠᱩᱲᱤ ᱚᱱᱠᱟ ᱜᱮᱠᱚ ᱜᱟᱞᱢᱟᱨᱟᱜᱼᱟ᱾ ᱟᱨ ᱠᱩᱲᱤ ᱦᱚᱯᱚᱱ ᱦᱚᱸ ᱟᱠᱚᱣᱟᱜ ᱛᱷᱨᱩ ᱛᱮ ᱠᱩᱲᱤ ᱦᱚᱸ ᱚᱱᱠᱟ ᱜᱮ, ᱴᱷᱤᱠ ᱜᱮᱭᱟ᱾ ᱛᱚ ᱚᱱᱟ ᱩᱱ ᱡᱚᱠᱷᱚᱱ ᱢᱟ ᱟᱠᱚᱣᱟᱜ ᱢᱟᱭᱤᱱᱰ ᱨᱮ ᱱᱚᱣᱟ ᱵᱟᱝ ᱛᱟᱦᱮᱱᱟ ᱡᱮ ᱟᱵᱚᱣᱟᱜ ᱠᱮᱨᱤᱭᱟᱨ ᱪᱮᱫ ᱵᱚᱱ ᱪᱤᱠᱟᱹᱭᱟ, ᱯᱟᱲᱦᱟᱜ ᱢᱟᱵᱚᱱ ᱯᱟᱲᱦᱟᱜ ᱠᱟᱱᱟ, ᱚᱱᱟ ᱴᱟᱭᱤᱢ ᱨᱮᱦᱚᱸ ᱵᱳᱨᱤᱝ ᱠᱚ ᱵᱩᱡᱷᱟᱹᱣᱮᱫ ᱠᱟᱱᱟ᱾ ᱱᱤᱛᱚᱜ ᱢᱟ ᱯᱷᱮᱥᱵᱩᱠ ᱡᱩᱜᱽ ᱦᱚᱸ ᱦᱮᱡ ᱮᱱᱟ, ᱟᱨ ᱡᱟᱦᱟᱸᱭ 16 ᱵᱚᱨᱥᱚ ᱦᱩᱭᱮᱱᱟ ᱩᱱᱤ ᱢᱳᱵᱟᱭᱤᱞ ᱯᱮ ᱥᱟᱵ ᱟᱭ ᱠᱟᱱᱟ, ᱱᱚᱣᱟ ᱢᱟ ᱤᱧ ᱢᱟ ᱡᱚᱛᱚ ᱦᱚᱲᱤᱧ ᱵᱟᱲᱟᱭ ᱜᱮᱭᱟ ᱠᱤ 17 ᱵᱚᱨᱥᱚ ᱦᱩᱭᱮᱱᱟ ᱠᱤ 18 ᱵᱚᱨᱥᱚ ᱦᱩᱭᱮᱱᱟ, ᱢᱳᱵᱟᱭᱤᱞ ᱢᱟ ᱠᱚᱢᱯᱟᱞᱥᱟᱨᱤ ᱜᱮᱭᱟ᱾ ᱪᱮᱫᱟᱜ ᱥᱮ ᱱᱤᱛᱚᱜ ᱢᱟ ᱡᱚᱛᱚ ᱚᱱᱞᱟᱭᱤᱱ ᱠᱞᱟᱥ ᱪᱟᱹᱞᱩᱭᱮᱱᱟ, ᱡᱚᱛᱚ ᱦᱚᱲ ᱜᱮᱠᱚ ᱯᱷᱳᱱ ᱫᱚ ᱠᱤᱨᱤᱧ ᱫᱚᱨᱠᱟᱨ᱾ ᱢᱮᱱᱠᱷᱟᱱ ᱚᱱᱟ ᱛᱟᱞᱟᱨᱮ ᱪᱮᱫ ᱟᱵᱚ ᱩᱱᱤ ᱜᱤᱫᱽᱨᱟᱹ ᱪᱮᱫ ᱮ ᱪᱤᱠᱟᱹᱭᱟ ᱚᱠᱚᱭ ᱦᱚᱸ ᱵᱟᱠᱚ ᱵᱟᱲᱟᱭᱟ᱾ ᱢᱮᱱᱠᱷᱟᱱ ᱚᱱᱠᱟ ᱚᱱᱠᱟᱛᱮ ᱢᱤᱫᱴᱟᱝ ᱢᱚᱛᱞᱚᱵ ᱨᱤᱞᱮᱥᱚᱱᱥᱤᱯ ᱠᱨᱤᱭᱮᱴᱚᱜ ᱠᱟᱱᱟ ᱠᱤ ᱢᱤᱫᱴᱟᱝ ᱠᱚᱲᱟ ᱟᱨ ᱠᱩᱲᱤ ᱠᱤᱱ ᱧᱟᱯᱟᱢ ᱮᱱᱟ, ᱴᱷᱤᱠ ᱜᱮᱭᱟ᱾ ᱛᱚ ᱚᱱᱟ ᱛᱟᱞᱟᱨᱮ ᱠᱤᱪᱷᱩ ᱵᱟᱝ ᱠᱤᱪᱷᱩ ᱰᱤᱥᱴᱟᱵᱽ ᱦᱩᱭᱩᱜ ᱜᱮᱭᱟ, ᱟᱨ ᱡᱟᱦᱟᱸ ᱠᱷᱟᱹᱛᱤᱨ ᱵᱨᱮᱠᱟᱯ ᱦᱩᱭᱩᱜ ᱜᱮᱭᱟ᱾ ᱛᱟᱨᱯᱚᱨᱮ ᱪᱮᱫ ᱠᱚ ᱪᱤᱠᱟᱹᱭᱟ, ᱚᱱᱟ ᱢᱟ ᱛᱟᱦᱮᱸ ᱞᱮᱱᱟ ᱫᱩᱞᱟᱹᱲ ᱱᱤᱥᱟ᱾ ᱛᱟ ᱚᱱᱟ ᱯᱚᱨᱮ ᱩᱱᱤ ᱠᱚᱲᱟ ᱪᱮᱫ ᱮ ᱪᱤᱠᱟᱹᱭᱟ? ᱛᱚ ᱵᱨᱮᱠᱟᱯ ᱯᱚᱨᱮ ᱢᱟ ᱥᱚᱰᱮᱱᱞᱤ ᱢᱟ ᱢᱤᱫᱴᱟᱝ ᱠᱚᱲᱟ ᱢᱤᱫᱴᱟᱝ ᱠᱩᱲᱤ ᱯᱚᱴᱟᱣ ᱫᱚ ᱟᱹᱰᱤ ᱢᱩᱥᱠᱤᱞ ᱜᱮᱭᱟ, ᱴᱷᱤᱠ ᱜᱮᱭᱟ᱾ ᱛᱚ ᱡᱚᱠᱷᱚᱱ ᱟᱨᱦᱚᱸ ᱱᱮᱠᱥᱴ ᱠᱩᱲᱤ ᱯᱟᱱᱛᱮ ᱢᱟ ᱩᱱ ᱡᱚᱠᱷᱚᱱ ᱢᱟ ᱫᱷᱚᱨᱚ ᱥᱤᱨᱤᱭᱟᱥ ᱞᱟᱵᱷ ᱛᱟᱭ ᱛᱟᱦᱮᱸ ᱠᱚᱜᱼᱟ, ᱮᱱᱠᱷᱟᱱ ᱢᱟ ᱠᱩᱲᱤ ᱯᱚᱴᱟᱣ ᱥᱮᱫ ᱢᱟ ᱵᱟᱭ ᱪᱤᱱᱛᱟᱹᱭᱟ᱾ ᱚᱸᱰᱮ ᱠᱷᱚᱱ ᱚᱠᱚᱭ ᱫᱚ ᱥᱩᱭᱥᱟᱭᱤᱰ ᱠᱚ ᱪᱤᱱᱛᱟᱹᱭᱟ, ᱚᱠᱚᱭ ᱫᱚ ᱡᱚᱴᱟᱣ ᱠᱚ ᱥᱟᱞᱟᱜ ᱚᱱᱟ ᱯᱷᱤᱞᱤᱝᱥ ᱥᱮᱭᱟᱨ ᱠᱟᱛᱮ ᱠᱟᱹᱴᱤᱡ ᱨᱤᱞᱮᱠᱥᱚᱜ ᱠᱚ ᱪᱮᱥᱴᱟᱭᱟ᱾ ᱛᱚ ᱡᱚᱠᱷᱚᱱ ᱩᱱᱤ ᱠᱚᱲᱟ ᱢᱤᱫᱴᱟᱝ ᱡᱚᱴᱟᱣ ᱴᱷᱮᱱᱮ ᱥᱮᱱᱚᱜᱼᱟ, ᱥᱮᱫᱟᱭ ᱢᱟ ᱛᱟᱦᱮᱸ ᱞᱮᱱᱟ ᱡᱚᱴᱟᱣ ᱯᱷᱨᱤ ᱠᱚ ᱛᱟᱦᱮᱱ ᱠᱟᱱ ᱛᱟᱦᱮᱸᱫ, ᱚᱱᱟ ᱴᱚᱯᱤᱠ ᱨᱮᱜᱮ ᱠᱚ ᱜᱟᱞᱢᱟᱨᱟᱣᱟ, ᱱᱤᱡᱮ ᱱᱤᱡᱮ ᱵᱷᱤᱛᱨᱤ ᱨᱮ ᱠᱞᱳᱡᱽ ᱠᱚ ᱛᱟᱦᱮᱱ ᱠᱟᱱ ᱛᱟᱦᱮᱸᱫ᱾ ᱱᱮᱛᱟᱨ ᱨᱮᱱ ᱡᱚᱴᱟᱣ ᱧᱮᱞ ᱠᱚᱯᱮ ᱠᱤ ᱯᱷᱳᱱ ᱟᱠᱚᱣᱟᱢ, ᱚᱠᱟᱨᱮ? ᱦᱟᱯᱮ ᱯᱚᱵᱡᱤᱧ ᱮᱱᱮᱡ ᱠᱟᱱᱟ, ᱜᱮᱢᱤᱧ ᱮᱱᱮᱡ ᱠᱟᱱᱟ, ᱯᱚᱵᱡᱤᱧ ᱮᱱᱮᱡ ᱠᱟᱱᱟ, ᱦᱟᱱᱟ ᱨᱮ ᱵᱤᱡᱤ ᱢᱮᱱᱟᱭᱟ᱾ ᱟᱨ ᱚᱠᱚᱭᱤᱡ ᱜᱟᱨᱞᱯᱷᱨᱮᱱᱰ ᱢᱮᱱᱟᱭᱟ, ᱩᱱᱤ ᱢᱟ ᱜᱟᱨᱞᱯᱷᱨᱮᱱᱰ ᱥᱟᱞᱟᱜ ᱜᱮ ᱵᱤᱡᱤ ᱨᱮ ᱢᱮᱱᱟᱭᱟ᱾ ᱱᱮᱛᱟᱨ ᱢᱟ ᱡᱚᱛᱚ ᱦᱚᱲ ᱨᱮᱱ ᱜᱮ ᱜᱟᱨᱞᱯᱷᱨᱮᱱᱰ ᱚᱞᱢᱳᱥᱴ ᱠᱚ ᱛᱟᱦᱮᱱ ᱠᱟᱱ ᱜᱮᱭᱟ᱾ ᱥᱳ ᱚᱱᱟ ᱥᱤᱪᱩᱭᱮᱥᱚᱱ ᱨᱮ ᱩᱱᱤ ᱠᱚᱲᱟ ᱜᱤᱫᱽᱨᱟᱹ ᱪᱮᱫ ᱮ ᱪᱤᱠᱟᱹᱭᱟ? ᱭᱟᱱᱤ ᱛᱚ ᱥᱩᱭᱥᱟᱭᱤᱰᱟ, ᱭᱟᱱᱤ ᱛᱚ ᱪᱮᱫ ᱮ ᱪᱤᱠᱟᱹᱭᱟ? ᱚᱠᱚᱭ ᱪᱚ ᱱᱟᱦᱟᱜ ᱢᱟᱲᱟᱝ ᱨᱮ ᱵᱨᱮᱠᱚᱯ ᱦᱩᱭ ᱟᱠᱟᱱᱟ ᱟᱡ ᱨᱮᱱ ᱡᱚᱴᱟᱣ, ᱩᱱᱠᱩ ᱥᱟᱞᱟᱜ ᱮ ᱢᱮᱥᱟᱜᱼᱟ᱾ ᱛᱚ ᱩᱱᱠᱩ ᱤᱱᱟᱹᱜ ᱛᱮᱫᱚ ᱯᱩᱨᱟᱹ ᱫᱮᱵᱽᱫᱟᱥ ᱠᱚ ᱯᱟᱞᱴᱟᱣ ᱠᱚᱜᱼᱟ, ᱠᱟᱵᱤᱨ ᱥᱤᱝ᱾ ᱯᱩᱨᱟᱹ ᱯᱟᱹᱨᱣᱟᱹ ᱠᱚᱠᱚ ᱧᱩᱭᱮᱫᱼᱟ, ᱚᱠᱚᱭ ᱫᱚ ᱜᱟᱸᱡᱟ, ᱦᱟᱱᱟ ᱱᱟᱣᱟ᱾ ᱤᱧ ᱫᱚ ᱵᱟᱹᱧ ᱥᱟᱡᱮᱥᱴ ᱮᱫ ᱯᱮᱭᱟ, ᱱᱚᱣᱟ ᱫᱚ ᱠᱷᱟᱹᱞᱤ ᱞᱟᱹᱭ ᱜᱤᱧ ᱞᱟᱹᱭ ᱟᱯᱮ ᱠᱟᱱᱟ ᱠᱤ ᱱᱚᱝᱠᱟ ᱦᱩᱭᱩᱜᱼᱟ, ᱦᱩᱭᱩᱜ ᱠᱟᱱᱟ ᱢᱮᱱᱛᱮ ᱟᱯᱮᱭᱟᱜ ᱠᱮᱨᱤᱭᱟᱨ ᱨᱮ᱾ ᱟᱨ ᱡᱟᱦᱟᱸᱭ ᱠᱚ, ᱚᱠᱚᱭ ᱠᱚ ᱥᱟᱞᱟᱜ ᱦᱩᱭ ᱟᱠᱟᱱᱟ, ᱱᱚᱣᱟ ᱱᱳᱴᱤᱥ ᱯᱮ᱾ ᱛᱚ ᱛᱟᱨᱯᱚᱨᱮ ᱩᱱᱠᱩ ᱥᱟᱞᱟᱜ ᱡᱚᱴᱟᱣ, ᱩᱱᱠᱩ ᱥᱟᱞᱟᱜ ᱥᱮᱭᱟᱨ ᱠᱚ, ᱦᱳᱭᱟ ᱤᱧ ᱥᱟᱞᱟᱜ ᱦᱚᱸ ᱱᱚᱝᱠᱟ ᱦᱩᱭ ᱞᱮᱱᱟ, ᱭᱟ ᱤᱧ ᱢᱟ ᱟᱹᱰᱤ ᱫᱩᱠᱤᱧ ᱵᱩᱡᱟ, ᱟᱢ ᱫᱚ ᱪᱮᱫ ᱞᱮᱠᱟᱛᱮ ᱱᱚᱣᱟ ᱥᱤᱪᱩᱭᱮᱥᱚᱱ ᱮᱢ ᱦᱮᱱᱰᱮᱞ ᱞᱮᱜᱼᱟ, ᱚᱱᱠᱟ ᱠᱚ ᱨᱚᱯᱚᱲᱟᱠᱚ᱾ ᱛᱚ ᱢᱮᱱᱟ, ᱮ ᱥᱤᱪᱩᱭᱮᱥᱚᱱ ᱦᱮᱱᱰᱮᱞ ᱫᱚ ᱪᱮᱫ, ᱦᱚᱸ ᱴᱷᱤᱠ ᱜᱮᱭᱟ ᱫᱮᱞᱟ᱾ ᱚᱱᱠᱟᱛᱮ ᱚᱠᱚᱭ ᱧᱩᱧᱩ ᱦᱚᱲ ᱥᱟᱞᱟᱜ ᱚᱴᱳᱢᱮᱴᱤᱠ ᱵᱟᱝ ᱧᱩ ᱦᱚᱲ ᱦᱚᱸᱭ ᱢᱮᱥᱟᱜᱼᱟ᱾ ᱛᱚ ᱩᱱᱤ ᱥᱟᱞᱟᱜ ᱢᱮᱥᱟ ᱛᱷᱨᱩ ᱛᱮ ᱦᱟᱱᱟ ᱢᱟᱭᱤᱱᱰ ᱠᱷᱚᱱ ᱚᱰᱚᱠ ᱵᱟᱠᱷᱨᱟ ᱧᱩᱭ ᱮᱦᱚᱵᱟ᱾ ᱧᱩ ᱧᱩ ᱛᱮ ᱚᱱᱠᱟ ᱥᱤᱪᱩᱭᱮᱥᱚᱱ ᱨᱮᱠᱚ ᱥᱮᱴᱮᱨᱚᱜᱼᱟ ᱠᱤ ᱟᱹᱰᱤᱜᱟᱱ ᱜᱮ ᱟᱹᱰᱤ ᱠᱚᱢ ᱩᱢᱮᱨ ᱨᱮ, 18 ᱵᱚᱨᱥᱚ ᱩᱢᱮᱨ ᱨᱮ ᱧᱮᱞ ᱟᱠᱟᱫ ᱠᱚᱣᱟᱹᱧ ᱜᱤᱫᱽᱨᱟᱹ, ᱢᱚᱛᱞᱚᱵ ᱯᱩᱨᱟᱹ ᱢᱟᱛᱟᱞ ᱪᱟᱵᱟ ᱠᱚᱜᱼᱟ ᱠᱚ ᱟᱨ ᱚᱞᱚᱜ ᱯᱟᱲᱦᱟᱣ ᱨᱮ ᱢᱚᱱᱮ ᱦᱚᱸ ᱵᱟᱠᱚ ᱞᱟᱜᱟᱣᱟ᱾ ᱛᱚ ᱚᱱᱟ ᱴᱟᱭᱤᱢ ᱨᱮ ᱡᱚᱴᱟᱣ ᱠᱚ ᱱᱚᱣᱟ ᱥᱟᱡᱮᱥᱚᱱ ᱚᱠᱚᱭ ᱦᱚᱸ ᱟᱞᱚᱯᱮ ᱮᱢᱟ ᱠᱚᱣᱟ ᱠᱤ ᱯᱟᱹᱨᱣᱟᱹ ᱧᱩᱭ ᱯᱮ ᱠᱤ ᱦᱟᱺᱰᱤ ᱧᱩᱭ ᱯᱮ᱾ ᱵᱮᱥ ᱥᱟᱡᱮᱥᱚᱱ ᱮᱢᱟ ᱠᱚᱯᱮ, ᱠᱮᱨᱤᱭᱟᱨ ᱨᱮ ᱯᱷᱳᱠᱟᱥ ᱯᱮ, ᱦᱟᱱᱟ ᱱᱟᱣᱟ᱾ ᱟᱨ ᱚᱱᱟᱜᱮ, ᱢᱮᱱᱠᱷᱟᱱ ᱱᱚᱣᱟ ᱨᱮᱫᱚ ᱜᱟᱹᱞᱛᱤ ᱫᱚ ᱚᱠᱚᱭ ᱠᱩᱲᱤᱭᱟᱜ ᱦᱚᱸ ᱢᱮᱱᱟᱜ ᱜᱮᱭᱟ, ᱠᱚᱲᱟᱣᱟᱜ ᱦᱚᱸ᱾ ᱪᱮᱫᱟᱜ ᱥᱮ ᱠᱚᱲᱟ ᱦᱚᱸ ᱵᱮᱥ ᱵᱟᱹᱧ ᱢᱮᱛᱟ ᱠᱚᱣᱟ ᱠᱤ ᱠᱩᱲᱤ ᱦᱚᱸ ᱵᱟᱝᱟ᱾ ᱠᱤ ᱤᱧᱟᱹᱜ ᱡᱟᱦᱟᱸ ᱨᱤᱥᱮᱱᱴ ᱠᱤᱪᱷᱩ ᱫᱤᱱ ᱞᱟᱛᱟᱨ ᱨᱮ ᱵᱨᱮᱠᱚᱯ ᱦᱩᱭᱮᱱᱟ ᱨᱤᱥᱮᱱᱴ, ᱛᱚ ᱚᱱᱟ ᱫᱚ ᱜᱟᱹᱞᱛᱤ ᱫᱚ ᱟᱡᱟᱜ ᱜᱮ ᱛᱟᱦᱮᱸ ᱞᱮᱱᱟ, ᱪᱮᱫᱟᱜ ᱥᱮ ᱵᱟᱨᱭᱟ ᱵᱚᱭᱯᱷᱨᱮᱱᱰ ᱮ ᱫᱚᱦᱚ ᱞᱮᱫ ᱠᱤᱱᱟ ᱟᱨ ᱩᱭᱤᱛᱷ ᱯᱨᱩᱯᱷ ᱤᱧ ᱵᱟᱲᱟᱭ ᱞᱮᱫᱼᱟ᱾ ᱢᱮᱱᱠᱷᱟᱱ ᱟᱢ ᱵᱟᱠᱷᱨᱟ ᱢᱮᱥᱮᱡᱽ ᱱᱚᱣᱟ ᱜᱮ, ᱠᱩᱥᱤ ᱨᱮ ᱛᱟᱦᱮᱱ ᱢᱮ ᱠᱤ ᱦᱳᱭᱛᱳ ᱤᱧ ᱢᱟ ᱡᱟᱦᱟᱸ ᱴᱷᱮᱱ ᱜᱮ ᱢᱤᱱᱟᱹᱧᱟ ᱵᱮᱥ ᱨᱮᱜᱮ ᱱᱟᱦᱟᱜ ᱤᱧ ᱛᱟᱦᱮᱱᱟ, ᱢᱮᱱᱠᱷᱟᱱ ᱡᱚᱛᱚ ᱦᱚᱲ ᱫᱚ ᱴᱟᱭᱤᱢ ᱯᱟᱥ ᱫᱚ ᱵᱟᱠᱚ ᱴᱟᱭᱤᱢ ᱯᱟᱥᱟ᱾ ᱱᱚᱣᱟ ᱡᱚᱛᱚ ᱦᱚᱲ ᱩᱭᱦᱟᱹᱨ ᱫᱚᱦᱚᱭ ᱯᱮ, ᱠᱩᱲᱤ ᱠᱚᱦᱚᱸ ᱠᱚᱲᱟ ᱠᱚᱦᱚᱸ, ᱠᱤ ᱡᱚᱛᱚ ᱦᱚᱲ ᱫᱚ ᱴᱟᱭᱤᱢ ᱯᱟᱥ ᱫᱚ ᱵᱟᱠᱚ ᱴᱟᱭᱤᱢ ᱯᱟᱥᱟ᱾ ᱟᱨ ᱚᱠᱚᱭ ᱚᱠᱚᱭ ᱫᱚ ᱥᱤᱨᱤᱭᱟᱥ ᱦᱚᱸᱠᱚ ᱫᱩᱞᱟᱹᱲ ᱯᱮ ᱜᱮᱭᱟ᱾ ᱥᱳ ᱩᱱᱠᱩ ᱪᱤᱱᱦᱟᱹᱣ ᱠᱚᱯᱮ᱾ ᱡᱚᱛᱚ ᱦᱚᱲ ᱫᱚ ᱯᱷᱮᱠ ᱫᱚ ᱵᱟᱠᱚ ᱛᱟᱦᱮᱸ ᱠᱚᱜᱼᱟ ᱠᱤ ᱵᱟᱝᱟ ᱱᱩᱭ ᱫᱚ ᱴᱟᱭᱤᱢ ᱯᱟᱥᱮᱫ ᱜᱮᱭᱟ᱾ ᱵᱟᱨᱭᱟ ᱵᱚᱭᱯᱷᱨᱮᱱᱰ ᱫᱚᱦᱚ ᱠᱟᱛᱮ ᱪᱮᱫ ᱞᱟᱵᱷ? ᱵᱟᱨᱭᱟ ᱜᱟᱨᱞᱯᱷᱨᱮᱱᱰ ᱫᱚᱦᱚ ᱠᱟᱛᱮ ᱪᱮᱫ ᱞᱟᱵᱷ? ᱡᱚᱠᱷᱚᱱ ᱢᱤᱫᱴᱟᱝ ᱵᱟᱠᱷᱨᱟ ᱴᱟᱭᱤᱢ ᱵᱟᱹᱱᱩᱜ ᱟᱹᱱᱤᱡ᱾ ᱦᱚᱸ, ᱱᱚᱝᱠᱟ ᱯᱷᱟᱞᱛᱩ ᱜᱤᱫᱽᱨᱟᱹ ᱢᱚᱛᱞᱚᱵ ᱦᱮᱱᱟᱜ ᱠᱚᱜᱮᱭᱟ ᱠᱤ ᱫᱤᱱ ᱥᱟᱨᱟ ᱠᱚ ᱨᱚᱯᱚᱲ ᱜᱮᱭᱟ, ᱢᱮᱱᱠᱷᱟᱱ ᱠᱤᱪᱷᱩ ᱦᱚᱲ ᱦᱮᱱᱟᱜ ᱜᱮᱭᱟ ᱠᱤ ᱠᱮᱨᱤᱭᱟᱨ ᱦᱚᱸᱠᱚ ᱪᱤᱱᱛᱟᱹᱭᱮᱫᱼᱟ᱾ ᱟᱨ ᱥᱟᱯᱳᱡᱽ ᱫᱷᱚᱨᱚ ᱚᱱᱟ ᱛᱟᱞᱟᱨᱮ ᱜᱟᱨᱞᱯᱷᱨᱮᱱᱰ ᱦᱚᱸ ᱦᱮᱡ ᱮᱱᱟ, ᱩᱱᱤ ᱦᱚᱸ ᱠᱟᱹᱴᱤᱡ ᱠᱟᱹᱴᱤᱡ ᱴᱟᱭᱤᱢ ᱠᱚ ᱮᱢᱟᱭ ᱜᱮᱭᱟ᱾ ᱛᱚ ᱪᱤᱱᱦᱟᱹᱣ ᱯᱮ ᱠᱤ ᱢᱚᱛᱞᱚᱵ ᱚᱠᱚᱭ ᱫᱚ ᱢᱚᱛᱞᱚᱵ ᱟᱯᱮ ᱫᱷᱚᱨᱚ ᱥᱟᱹᱨᱤᱛᱮ ᱢᱤᱫ ᱦᱚᱲ ᱫᱩᱞᱟᱹᱲᱟᱯᱮ ᱠᱟᱱᱟ, ᱟᱨ ᱤᱧᱟᱹᱜ ᱥᱤᱪᱩᱭᱮᱥᱚᱱ ᱨᱮ ᱱᱚᱝᱠᱟ ᱦᱩᱭ ᱞᱮᱱᱟ, ᱤᱧ ᱚᱯᱳᱡᱤᱴ ᱨᱮ ᱚᱠᱚᱭ ᱛᱟᱦᱮᱸ ᱞᱮᱱᱟ ᱩᱱᱤ ᱫᱚ 3 ᱵᱚᱨᱥᱚ ᱞᱟᱛᱟᱨ ᱠᱷᱚᱱᱮ ᱫᱩᱞᱟᱹᱲᱟᱭ ᱠᱟᱱ ᱛᱟᱦᱮᱸᱫ᱾ 3 ᱵᱚᱨᱥᱚ ᱪᱮᱫ ᱮᱲᱮ ᱛᱮ ᱫᱩᱞᱟᱹᱲᱟᱢ ᱠᱟᱱ ᱛᱟᱦᱮᱸᱫ, ᱥᱟᱹᱨᱤ ᱜᱮ ᱥᱮ? ᱥᱳ ᱩᱱᱤ ᱱᱤᱦᱟᱹᱛᱤ ᱤᱧ ᱨᱮᱥᱯᱮᱠᱴ ᱵᱟᱢ ᱮᱢᱟᱫᱤᱧ, ᱩᱱᱤ ᱮᱴᱞᱤᱥᱴ ᱮᱢᱟᱭ ᱢᱮ᱾ ᱥᱳ ᱩᱱᱤ ᱠᱩᱲᱤᱭᱟᱜ ᱧᱩᱛᱩᱢ ᱵᱟᱹᱧ ᱞᱟᱹᱭᱟ, ᱢᱮᱱᱠᱷᱟᱱ ᱫᱩᱠ ᱠᱟᱹᱴᱤᱡ ᱵᱩᱡᱷᱟᱹᱣ ᱮᱱᱟ ᱥᱮ, ᱚᱱᱟ ᱠᱷᱟᱹᱛᱤᱨ ᱥᱮᱭᱟᱨ ᱠᱮᱫ ᱟᱹᱧ᱾ ᱟᱨ ᱱᱚᱣᱟ ᱢᱮᱢᱳᱨᱤ ᱞᱟᱭᱤᱯᱷ ᱴᱟᱭᱤᱢ ᱵᱟᱠᱷᱨᱟ ᱤᱧ ᱠᱮᱯᱪᱟᱨ ᱠᱟᱛᱮᱧ ᱫᱚᱦᱚ ᱠᱟᱜ ᱢᱟ, ᱚᱱᱟ ᱠᱷᱟᱹᱛᱤᱨ ᱛᱮᱦᱮᱧᱟᱜ ᱵᱞᱚᱜ ᱤᱧ ᱠᱚᱨᱟᱣ ᱠᱮᱫᱼᱟ ᱠᱤ ᱤᱧᱟᱹᱜ ᱯᱷᱤᱞᱤᱝᱥ ᱱᱚᱣᱟ ᱥᱤᱪᱩᱭᱮᱥᱚᱱ ᱨᱮ ᱪᱮᱫ ᱛᱟᱦᱮᱸ ᱞᱮᱱᱟ᱾ ᱟᱨ ᱡᱚᱛᱚ ᱠᱤᱪᱷᱩ ᱢᱟ ᱵᱟᱹᱧ ᱥᱚᱫᱚᱨ ᱫᱟᱲᱮᱭᱟᱯᱮ, ᱮᱱᱛᱮ ᱨᱮᱦᱚᱸ ᱟᱯᱮ ᱴᱷᱮᱱ ᱠᱷᱚᱱ ᱦᱚᱸ ᱨᱤᱠᱩᱭᱮᱥᱴ ᱛᱟᱦᱮᱱ ᱠᱟᱱᱟ ᱠᱤ ᱧᱮᱞ ᱯᱮ, ᱱᱚᱣᱟ ᱠᱚ ᱡᱤᱱᱤᱥ ᱪᱷᱟᱰᱟ ᱠᱟᱛᱮ ᱢᱟᱨᱟᱝ ᱠᱮᱨᱤᱭᱟᱨ ᱧᱮᱞ ᱯᱮ᱾ ᱟᱨ ᱤᱧ ᱢᱟ, ᱤᱧᱟᱹᱜ ᱫᱚ ᱥᱟᱦᱟᱣ ᱫᱟᱲᱮ ᱢᱮᱱᱟᱜᱼᱟ, ᱵᱩᱡᱷᱟᱹᱣ ᱥᱚᱠᱛᱤ ᱢᱮᱱᱟᱜᱼᱟ, ᱛᱚ ᱤᱧ ᱵᱩᱡᱷᱟᱹᱣᱮᱫ ᱜᱤᱭᱟᱹᱧ, ᱥᱤᱪᱩᱭᱮᱥᱚᱱ ᱤᱧ ᱦᱮᱱᱰᱮᱞ ᱫᱟᱲᱮᱭᱟᱜ ᱠᱟᱱᱟ᱾ ᱵᱟᱴ ᱠᱤᱪᱷᱩ ᱜᱟᱱ ᱦᱚᱲ ᱢᱮᱱᱟᱜ ᱠᱚᱣᱟ, ᱜᱤᱫᱽᱨᱟᱹ ᱠᱚ ᱢᱮᱱᱟᱜ ᱠᱚᱣᱟ, ᱵᱟᱠᱚ ᱦᱮᱱᱰᱮᱞ ᱫᱟᱲᱮᱭᱟᱜᱼᱟ᱾ ᱛᱚ ᱱᱚᱣᱟ ᱡᱤᱱᱤᱥ ᱠᱚ ᱵᱚᱱᱫ ᱧᱚᱜ ᱢᱮ᱾ ᱛᱚ ᱛᱮᱦᱮᱧᱟᱜ ᱵᱞᱚᱜ ᱨᱮ ᱡᱟᱹᱥᱛᱤ ᱥᱤᱱᱮᱢᱮᱴᱤᱠ ᱥᱚᱴ ᱨᱮᱭᱟᱜ ᱚᱠᱟ ᱡᱟᱭᱜᱟ ᱨᱮ, ᱡᱟᱭᱜᱟ ᱵᱟᱹᱧ ᱮᱠᱥᱯᱞᱳᱨ ᱞᱮᱜᱼᱟ, ᱠᱤ ᱚᱠᱟ ᱡᱟᱹᱥᱛᱤ ᱱᱚᱝᱠᱟ ᱟᱯᱮ ᱨᱟᱹᱥᱠᱟᱹ ᱦᱚᱪᱚ ᱵᱟᱠᱷᱨᱟ ᱫᱚ ᱵᱟᱝᱟ, ᱠᱤ ᱵᱟᱥ ᱤᱧ, ᱢᱚᱛᱞᱚᱵ, ᱟᱹᱰᱤᱜᱟᱱ ᱠᱚᱱᱯᱷᱤᱭᱩᱡᱚᱱ ᱨᱤᱧ ᱛᱟᱦᱮᱸ ᱞᱮᱱᱟ ᱠᱤ ᱵᱞᱚᱜᱤᱝ ᱟᱹᱧ ᱪᱮ ᱵᱟᱝᱟ, ᱢᱮᱱᱠᱷᱟᱱ ᱵᱞᱚᱜᱤᱝ ᱠᱮᱜ ᱟᱹᱧ ᱟᱨ ᱚᱠᱟ ᱞᱮᱠᱟ ᱠᱚ ᱵᱩᱡᱷᱟᱹᱣ ᱠᱮᱜᱼᱟ᱾ ᱟᱨ ᱢᱮᱱ ᱠᱟᱛᱷᱟ ᱦᱩᱭᱱᱟ, ᱤᱧᱟᱹᱜ ᱯᱟᱨᱥᱚᱱᱟᱞ ᱯᱷᱤᱞᱤᱝᱥ ᱥᱮᱭᱟᱨ ᱠᱮᱜ ᱟᱹᱧ ᱟᱯᱮ ᱥᱟᱞᱟᱜ᱾ ᱡᱚᱠᱷᱚᱱ ᱟᱯᱮ ᱤᱧ ᱩᱱᱟᱹᱜ ᱠᱞᱳᱡᱽ ᱨᱮᱯᱮ ᱛᱟᱦᱮᱱ ᱠᱟᱱᱟ ᱟᱨ ᱠᱩᱥᱤᱭᱟᱹᱧ ᱠᱟᱱᱟ ᱯᱮ, ᱟᱨ ᱡᱚᱠᱷᱚᱱ, ᱢᱚᱛᱞᱚᱵ, ᱢᱮᱱ ᱨᱤᱡᱮᱱ ᱦᱩᱭᱮᱱᱟ ᱠᱤ ᱤᱧᱟᱹᱜ ᱜᱮ ᱟᱨ ᱥᱚᱝᱡᱩᱠᱛᱟ ᱢᱩᱨᱢᱩ, ᱥᱚᱝᱡᱩᱠᱛᱟ ᱪᱮ ᱥᱚᱝᱡᱩᱠᱛᱟ, ᱩᱱᱤᱭᱟᱜ ᱧᱩᱛᱩᱢ ᱦᱚᱸ ᱵᱟᱭ ᱩᱭᱦᱟᱹᱨ ᱥᱟᱱᱟᱧ ᱠᱟᱱᱟ, ᱟᱨ ᱱᱚᱣᱟ ᱵᱞᱚᱜ ᱮᱰᱤᱴ ᱯᱚᱨᱮ ᱟᱸᱡᱚᱢ ᱦᱚᱸ ᱵᱟᱭ ᱥᱟᱱᱟᱧ ᱠᱟᱱᱟ ᱠᱤ ᱩᱱᱤᱭᱟᱜ ᱠᱟᱛᱷᱟ ᱡᱟᱦᱟᱸᱧ ᱨᱟᱠᱟᱵ ᱠᱮᱜᱼᱟ, ᱚᱱᱟ ᱨᱮᱫᱚ ᱟᱡ ᱦᱚᱸ ᱵᱟᱹᱧ ᱥᱟᱯᱳᱨᱴᱮ ᱠᱟᱱᱟ ᱠᱤ ᱱᱚᱝᱠᱟ ᱠᱤ ᱵᱟᱝᱟ ᱟᱡ ᱮ ᱥᱟᱯᱳᱨᱴᱮ ᱠᱟᱱᱟ, ᱚᱱᱠᱟ ᱫᱚ ᱪᱮᱫ ᱦᱚᱸ ᱵᱟᱝᱟ᱾ ᱡᱟᱦᱟᱸ ᱦᱩᱭᱩᱜ ᱫᱚᱨᱠᱟᱨ ᱚᱱᱟ ᱥᱟᱡᱮᱥᱚᱱ ᱤᱧ ᱮᱢᱟᱫ ᱯᱮᱭᱟ, ᱟᱯᱮ ᱦᱤᱥᱟᱹᱵ ᱛᱮ ᱪᱮᱫ ᱦᱩᱭᱩᱜ ᱫᱚᱨᱠᱟᱨ ᱛᱟᱦᱮᱸ ᱞᱮᱱᱟ ᱚᱱᱟ ᱦᱚᱸ ᱞᱟᱹᱭᱟᱹᱧ ᱯᱮ᱾ ᱟᱨ ᱠᱟᱹᱦᱤ ᱱᱟ ᱠᱟᱹᱦᱤ ᱟᱵᱚ ᱱᱤᱛᱚᱝ ᱨᱮᱱ ᱡᱟᱦᱟᱸ ᱡᱮᱱᱟᱨᱮᱥᱚᱱ ᱦᱚᱲ ᱢᱮᱱᱟᱜ ᱠᱚᱣᱟ, ᱱᱚᱣᱟ ᱡᱤᱱᱤᱥ ᱠᱟᱹᱴᱤᱡ ᱢᱟᱱᱮ ᱟᱵᱚ ᱡᱟᱦᱟᱸ ᱥᱮᱫᱟᱭ ᱨᱟᱭᱨᱤᱛ ᱛᱟᱦᱮᱸ ᱞᱮᱱᱟ, ᱜᱟᱞᱢᱟᱨᱟᱣ ᱛᱟᱦᱮᱸ ᱞᱮᱱᱟ, ᱚᱱᱟ ᱫᱚ ᱴᱷᱤᱠ ᱜᱮ ᱛᱟᱦᱮᱸ ᱞᱮᱱᱟ᱾ ᱟᱨ ᱱᱮᱛᱟᱨ ᱡᱟᱦᱟᱸ ᱞᱮᱠᱟ ᱥᱤᱪᱩᱭᱮᱥᱚᱱ ᱧᱮᱞ ᱠᱟᱛᱮ ᱯᱟᱞᱮᱫ ᱪᱚ ᱵᱟᱠᱚ ᱠᱩᱥᱤᱭᱟᱜ ᱠᱟᱱᱟ᱾ ᱡᱟᱦᱟᱸᱭ ᱠᱤ ᱚᱞ ᱯᱟᱲᱦᱟᱣ ᱜᱤᱫᱽᱨᱟᱹ ᱠᱚ ᱢᱮᱱᱟᱜ ᱠᱚᱣᱟ, ᱩᱱᱠᱩ ᱫᱚ ᱡᱟᱹᱥᱛᱤ ᱡᱟᱦᱟᱸ ᱦᱤᱱᱫᱩ ᱫᱷᱚᱨᱚᱢ ᱨᱮᱭᱟᱜ ᱠᱟᱞᱪᱟᱨ ᱢᱮᱱᱟᱜᱼᱟ, ᱚᱱᱟ ᱜᱮᱠᱚ ᱯᱷᱳᱞᱳᱭᱮᱫᱼᱟ, ᱟᱠᱚᱣᱟᱜ ᱟᱭᱰᱤᱭᱟ ᱞᱮᱠᱟ ᱛᱮᱜᱮ ᱠᱚ ᱵᱷᱟᱹᱵᱤᱭᱮᱫᱼᱟ᱾ ᱟᱨ ᱱᱮᱛᱟᱨ ᱠᱚ ᱡᱟᱦᱟᱸᱭ ᱟᱵᱚᱨᱮᱱ ᱦᱟᱲᱟᱢ ᱠᱚ ᱦᱚᱲ ᱠᱚ ᱢᱮᱱᱟᱜ ᱠᱚᱣᱟ, ᱩᱱᱠᱩ ᱢᱟ ᱴᱷᱤᱠ ᱜᱮᱭᱟ ᱠᱚ᱾ ᱱᱮᱛᱟᱨ ᱠᱤᱪᱷᱤ ᱜᱟᱱ ᱢᱟᱱᱮ ᱰᱟᱺᱜᱩᱣᱟᱹ ᱦᱟᱲᱟᱢ ᱢᱮᱱᱟᱜ ᱠᱚᱣᱟ ᱥᱮ, ᱩᱱᱠᱩ ᱠᱟᱹᱴᱤᱡ ᱱᱚᱣᱟ ᱡᱤᱱᱤᱥ ᱠᱚ ᱵᱟᱠᱚ, ᱢᱚᱛᱞᱚᱵ ᱴᱚᱞᱟ ᱠᱚᱨᱮ ᱢᱤᱫᱴᱟᱝ ᱠᱤᱪᱷᱩ ᱦᱚᱲ ᱢᱮᱱᱟᱜ ᱠᱚᱣᱟ, ᱜᱟᱞᱢᱟᱨᱟᱣ ᱠᱚ ᱵᱟᱠᱚ ᱜᱟᱱᱟ᱾ ᱛᱚ ᱚᱱᱟ ᱠᱷᱟᱹᱛᱤᱨ ᱚᱠᱟ ᱚᱠᱟ ᱡᱟᱭᱜᱟ ᱨᱮᱪᱚ ᱵᱟᱠᱚ ᱠᱩᱥᱤᱭᱟᱜ ᱠᱟᱱᱟ, ᱱᱮᱛᱟᱨ ᱨᱮᱱ ᱡᱟᱦᱟᱸ ᱡᱮᱱᱟᱨᱮᱥᱚᱱ ᱜᱤᱫᱽᱨᱟᱹ ᱢᱮᱱᱟᱜ ᱠᱚᱣᱟ, ᱟᱵᱚᱣᱟᱜ ᱨᱟᱭᱨᱤᱛ ᱵᱟᱠᱚ ᱠᱩᱥᱤᱭᱟᱜ ᱠᱟᱱᱟ, ᱚᱱᱟ ᱠᱷᱟᱹᱛᱤᱨ ᱮᱴᱟᱜ ᱥᱮᱫ ᱠᱚ ᱥᱮᱱᱚᱜ ᱠᱟᱱᱟ᱾ ᱛᱚ ᱟᱵᱚ ᱚᱱᱟ ᱪᱮᱛᱟᱱ ᱨᱮ ᱯᱷᱳᱠᱟᱥ ᱱᱤᱦᱟᱹᱛᱤ ᱫᱚᱨᱠᱟᱨ᱾ ᱟᱨ ᱡᱩᱫᱤ ᱱᱚᱣᱟ ᱵᱞᱚᱜ ᱨᱮ ᱡᱟᱦᱟᱱᱟᱜ ᱤᱧ ᱜᱟᱹᱞᱛᱤ ᱟᱠᱟᱫᱼᱟ, ᱮᱱᱠᱷᱟᱱ ᱤᱠᱟᱹ ᱠᱟᱹᱧ ᱯᱮ᱾ ᱟᱨ ᱰᱤᱭᱟᱨ ᱞᱟᱵᱷᱟᱨᱥ, ᱟᱯᱮ ᱠᱟᱹᱴᱤᱡ ᱢᱚᱛᱞᱚᱵ ᱫᱷᱮᱭᱟᱱᱚ ᱨᱮ ᱛᱟᱦᱮᱱ ᱯᱮ ᱠᱤ ᱟᱯᱮ ᱨᱮᱱ ᱵᱚᱭᱯᱷᱨᱮᱱᱰ ᱜᱟᱨᱞᱯᱷᱨᱮᱱᱰ ᱠᱚ ᱤᱧ ᱞᱮᱠᱟ ᱟᱞᱚ ᱠᱚ ᱪᱤᱴᱤᱝ ᱯᱮ ᱢᱟ᱾ ᱟᱨ ᱤᱧᱤᱡ ᱜᱟᱨᱞᱯᱷᱨᱮᱱᱰ ᱵᱟᱠᱷᱨᱟ ᱢᱮᱥᱮᱡᱽ ᱱᱚᱣᱟ ᱛᱟᱦᱮᱱᱟ, ᱢᱟᱲᱟᱝ ᱢᱟ ᱴᱟᱭᱤᱢ ᱯᱟᱥ ᱜᱮᱢ ᱴᱟᱭᱤᱢ ᱯᱟᱥᱮᱫ ᱛᱟᱦᱮᱸᱫ, ᱛᱚ ᱡᱩᱫᱤ ᱴᱟᱭᱤᱢ ᱯᱟᱥ ᱨᱮ ᱟᱨᱦᱚᱸ ᱤᱱᱴᱟᱨᱮᱥᱴ ᱢᱮᱱᱟᱜᱼᱟ, ᱛᱚ I am always ready. ᱱᱤᱛᱚᱝ ᱫᱚ ᱴᱟᱭᱤᱢ ᱯᱟᱥ ᱜᱮ ᱴᱟᱭᱤᱢ ᱯᱟᱥ ᱢᱮ᱾ ᱡᱩᱫᱤ ᱴᱟᱭᱤᱢ ᱯᱟᱥ ᱥᱟᱱᱟᱭᱮᱫ ᱢᱮ, ᱮᱱᱠᱷᱟᱱ ᱠᱚᱢ ᱵᱮᱠ᱾ ᱢᱟᱲᱟᱝ ᱨᱤᱧ ᱵᱟᱲᱟᱭ ᱠᱷᱟᱱ ᱚᱠᱟ ᱴᱟᱭᱤᱢ ᱯᱟᱥ ᱢᱮᱱᱛᱮ ᱠᱚ ᱫᱩᱞᱟᱹᱲᱟ, ᱮᱱᱠᱷᱟᱱ ᱫᱚ ᱴᱟᱭᱤᱢ ᱯᱟᱥ ᱨᱮᱜᱮ ᱦᱩᱱᱟᱹᱝ ᱛᱟᱦᱮᱸ ᱠᱚᱜᱼᱟ᱾ ᱥᱳ ᱚᱱᱠᱟ ᱫᱚ ᱵᱟᱝᱟ, ᱚᱠᱚᱭ ᱥᱟᱞᱟᱜ ᱴᱟᱭᱤᱢ ᱯᱟᱥ ᱫᱚ ᱴᱷᱤᱠ ᱵᱟᱝᱟ᱾ ᱥᱳ ᱮᱠᱪᱩᱭᱮᱞ ᱨᱮ ᱛᱮᱦᱮᱧ ᱢᱟ ᱰᱤᱭᱩᱴᱤ ᱢᱮᱱᱟᱜ ᱜᱮᱭᱟ ᱱᱟᱦᱟᱜ, ᱟᱨ ᱛᱮᱦᱮᱧ ᱫᱚ ᱜᱚᱱᱮᱥ ᱪᱚᱛᱩᱨᱛᱷᱤ ᱠᱟᱱᱟ᱾ ᱥᱳ ᱦᱤᱲᱤᱧ ᱞᱮᱭᱟᱹᱧ, ᱦᱮᱯᱤ ᱜᱚᱱᱮᱥ ᱪᱚᱛᱩᱨᱛᱷᱤ ᱮᱵᱷᱨᱤᱣᱟᱱ᱾ ᱟᱨ ᱟᱯᱮᱭᱟᱜ ᱡᱚᱛᱚ ᱦᱚᱲ ᱚᱲᱟᱜ ᱠᱚᱨᱮ ᱪᱮᱫ ᱯᱮ ᱪᱤᱠᱟᱹᱭᱟ ᱞᱟᱹᱭᱟᱹᱧ ᱯᱮ ᱜᱚᱱᱮᱥ ᱪᱚᱛᱩᱨᱛᱷᱤ ᱨᱮ᱾ ᱮᱠᱪᱩᱭᱮᱞᱤ ᱱᱚᱣᱟ ᱢᱟ ᱟᱵᱚᱣᱟᱜ ᱵᱚᱸᱜᱟ ᱢᱟ ᱵᱟᱝ ᱠᱟᱱᱟ, ᱮᱱᱛᱮ ᱨᱮᱦᱚᱸ ᱵᱚᱸᱜᱟ ᱫᱚ ᱤᱧ ᱫᱚᱧ ᱨᱮᱥᱯᱮᱠᱴ ᱟᱠᱚ ᱜᱮᱭᱟ, ᱟᱨ ᱡᱚᱛᱚ ᱵᱚᱸᱜᱟ ᱜᱮ ᱤᱧ ᱵᱟᱠᱷᱨᱟ ᱫᱚ ᱵᱚᱸᱜᱟ ᱜᱮ᱾ ᱪᱟ ᱧᱩ ᱦᱩᱭ ᱠᱟᱛᱮ ᱨᱩᱢ ᱛᱮ ᱦᱮᱡ ᱠᱟᱱᱟ᱾ ᱱᱚᱣᱟ ᱥᱤᱱ ᱥᱟᱞᱟᱜ ᱤᱢᱳᱥᱚᱱᱟᱞ ᱰᱟᱭᱞᱚᱜᱽ ᱢᱟ ᱱᱤᱦᱟᱹᱛ ᱜᱮ ᱫᱚᱨᱠᱟᱨ ᱠᱟᱱᱟ᱾ ᱧᱮᱞ ᱯᱮ, ᱞᱚᱵᱽ ᱨᱮᱢᱟᱧ ᱯᱷᱮᱞᱳᱨ ᱟᱠᱟᱱᱟ, ᱢᱮᱱᱠᱷᱟᱱ ᱞᱟᱭᱤᱯᱷ ᱨᱤᱧ ᱥᱟᱠᱥᱮᱥᱚᱜᱼᱟ ᱥᱮ ᱵᱟᱝ ᱚᱱᱟ ᱦᱚᱸ ᱵᱟᱹᱧ ᱵᱟᱰᱟᱭᱟ᱾ ᱵᱟᱥ ᱤᱧ ᱤᱧᱟᱹᱜ ᱯᱮᱥᱚᱱ ᱤᱧ ᱯᱷᱳᱞᱳᱭᱮᱫᱼᱟ, ᱟᱨ ᱚᱲᱟᱜ ᱦᱚᱲᱟᱜ ᱢᱟ ᱵᱷᱚᱨᱥᱟ ᱜᱮ ᱨᱟᱹᱯᱩᱫ ᱟᱠᱟᱱᱟ ᱠᱤ ᱤᱧ ᱯᱷᱤᱭᱩᱪᱟᱨ ᱨᱮ ᱡᱟᱦᱟᱸ ᱠᱤᱪᱷᱩᱧ ᱠᱚᱨᱟᱣ ᱫᱟᱲᱮᱭᱟᱜᱼᱟ ᱢᱮᱱᱛᱮ᱾ ᱢᱮᱱᱠᱷᱟᱱ ᱟᱯᱮᱭᱟᱜ ᱫᱩᱞᱟᱹᱲ ᱟᱨ ᱥᱟᱯᱳᱨᱴ ᱛᱟᱦᱮᱸ ᱠᱚᱜ ᱢᱟ᱾ ᱱᱩᱭ ᱡᱟᱦᱟᱸ ᱵᱷᱳᱞᱟ ᱵᱷᱟᱞᱟ ᱠᱚᱲᱟ ᱯᱮ ᱧᱮᱞᱮ ᱠᱟᱱᱟ, ᱢᱤᱫ ᱫᱤᱱ ᱵᱟᱝ ᱢᱤᱫ ᱫᱤᱱ ᱡᱟᱦᱟᱱᱟᱜ ᱟᱹᱲᱩ ᱜᱮ ᱴᱟᱲᱮ ᱟᱯᱮᱭᱟ ᱱᱟᱦᱟᱜ ᱟᱨ ᱧᱩᱛᱩᱢᱮ ᱫᱚᱦᱚᱭ ᱜᱮᱭᱟ᱾ ᱱᱤᱱᱟᱹᱜ ᱵᱷᱚᱨᱥᱟ ᱫᱚᱦᱚᱭ ᱯᱮ᱾ ᱟᱨ ᱡᱩᱫᱤ ᱵᱷᱚᱨᱥᱟ ᱦᱮᱱᱟᱜᱼᱟ, ᱤᱧ ᱥᱟᱶ ᱡᱟᱭᱡᱩᱜᱽ ᱛᱟᱦᱮᱱ ᱯᱮ, ᱠᱤ ᱤᱧ ᱜᱟᱨᱞᱯᱷᱨᱮᱱᱰ ᱞᱮᱠᱟ ᱟᱞᱚᱯᱮ ᱵᱟᱹᱜᱤᱭᱟᱹᱧᱟ᱾ ᱥᱳ ᱟᱯᱮᱭᱟᱜ ᱫᱩᱞᱟᱹᱲ ᱵᱷᱚᱨᱥᱟ ᱨᱮ ᱤᱧ ᱡᱤᱣᱤᱫ ᱢᱤᱱᱟᱹᱧᱟ᱾ ᱥᱤᱱ ᱱᱚᱝᱠᱟ ᱦᱩᱭ ᱟᱠᱟᱱᱟ ᱠᱤ ᱥᱮᱛᱟᱜ ᱚᱲᱟᱜ ᱠᱷᱚᱱᱤᱧ ᱚᱰᱚᱠ ᱮᱱᱟ ᱨᱩᱢ ᱠᱷᱚᱱ, ᱢᱮᱱᱠᱷᱟᱱ ᱯᱚᱨᱥ ᱟᱹᱜᱩ ᱫᱩᱧ ᱦᱤᱲᱤᱧ ᱟᱠᱟᱫᱼᱟ᱾ ᱪᱟᱧ ᱧᱩ ᱠᱮᱜᱼᱟ, ᱫᱩᱲᱩᱵ ᱮᱱᱟᱹᱧ, ᱢᱮᱱᱠᱷᱟᱱ ᱯᱚᱠᱮᱴ ᱤᱧ ᱦᱟᱛᱣᱟᱭᱮᱱᱟ, ᱯᱩᱭᱥᱟᱹ ᱵᱟᱹᱱᱩᱜᱼᱟ᱾ ᱡᱚᱴᱟᱣ ᱜᱤᱫᱽᱨᱟᱹ ᱴᱷᱮᱱ ᱤᱧ ᱯᱷᱳᱱ ᱟᱠᱚᱣᱟ, ᱫᱮ ᱦᱤᱡᱩᱜ ᱠᱟᱱᱟ ᱱᱟᱦᱟᱜ, ᱦᱮᱡ ᱠᱟᱛᱮ ᱱᱟᱦᱟᱜ ᱮᱢᱟᱜᱼᱟ᱾ ᱱᱚᱜᱼᱚᱭ ᱟᱥᱛᱮ ᱟᱥᱛᱮ ᱦᱤᱡᱩᱜ᱾ अबे तू तो साइकिल लेके आ गया। वाह वाह वाह, क्या स्टाइल मार रहा है। हाँ, पैसा दे चल। अरे यार, मैं सुबह सुबह पैसा भूल के आ गया, टेंशन में था। चलो, कहाँ पे बैठो? यहाँ पे? मैं तिरपल तिवारी करेंगे। चल चल, ट्रैफिक पुलिस नहीं पकड़ेगा ना? कोई नहीं, कोई नहीं। राधे चेयरमैन। घुमा लेते हैं। हाँ? घुमा लेते हैं। घुमा ले, उधर ले ले। कितना टाइम है? 9 बजे? अरे, हाथ में जाएगा, पैदल आएगा। हाँ। हाँ। तो चले जा। ए, तुम दोनों पैदल जाओ, मैं साइकिल लेके जाता हूँ, मैं खाना खा के ड्यूटी जाऊँगा। আচ্ছা, আচ্ছা। আমার ডিউটি আছে না, তো আমি রুমে যা করে খেয়ে নে। ताला नहीं मारा हुआ, साइकिल भी घुसा देना अंदर। हाँ, ठीक है। ᱛᱚ ᱠᱳᱞᱠᱟᱛᱟ ᱵᱷᱤᱛᱤᱨ ᱨᱮ ᱯᱷᱟᱥᱴ ᱴᱟᱭᱤᱢ ᱥᱟᱭᱠᱮᱞ ᱤᱧ ᱴᱨᱟᱭᱮᱜᱼᱟ᱾ ᱮᱠᱪᱩᱭᱮᱞᱤ ᱚᱱᱟ ᱤᱠᱳ ᱯᱟᱨᱠ ᱨᱮ ᱢᱤᱫ ᱫᱷᱟᱣ ᱤᱧ ᱴᱨᱟᱭ ᱞᱮᱜᱼᱟ, ᱵᱟᱴ ᱱᱤᱭᱟᱹ ᱫᱷᱟᱣ ᱫᱚ ᱨᱳᱰ ᱨᱮ, ᱞᱳᱠᱟᱞ ᱨᱳᱰ ᱨᱤᱧ ᱴᱨᱟᱭᱮᱜᱼᱟ ᱱᱟᱦᱟᱜ᱾ ᱩᱱᱤ ᱢᱤᱫᱴᱟᱝ ᱞᱳᱠᱟᱞ ᱜᱤᱫᱽᱨᱟᱹ ᱦᱤᱡᱩᱜ ᱛᱟᱦᱮᱱ ᱥᱟᱭᱠᱮᱞ ᱟᱹᱜᱩ ᱠᱟᱛᱮ ᱰᱤᱭᱩᱴᱤ, ᱩᱱᱤᱭᱟᱜ ᱯᱩᱭᱥᱟᱹ ᱟᱹᱜᱩ ᱠᱟᱛᱮ᱾ ᱥᱳ ᱤᱧ ᱢᱤᱫᱴᱟᱝ ᱥᱟᱭᱠᱮᱞ ᱤᱧ ᱠᱤᱨᱤᱧᱟ ᱟᱨ ᱱᱚᱝᱠᱟᱧ ᱫᱟᱬᱟ ᱵᱟᱲᱟᱭᱟ ᱥᱮᱛᱟᱜ ᱥᱮᱛᱟᱜ᱾ ᱛᱤᱱᱟᱹᱜ ᱛᱟᱲᱟᱢ ᱛᱮ ᱵᱞᱚᱜᱤᱝ ᱵᱟᱲᱟᱭ ᱠᱟᱱᱟ᱾ ᱵᱟᱦ, ᱵᱟᱦ᱾ ᱟᱹᱠᱤᱱ ᱵᱟᱹᱜᱤᱭᱟᱠᱚ ᱟᱨᱠᱤ, ᱪᱮᱫᱟᱜ ᱥᱮ ᱴᱟᱭᱤᱢ ᱦᱩᱭᱮᱱᱟ ᱦᱟᱸᱜ᱾ ᱟᱹᱠᱤᱱ ᱫᱚ ᱛᱟᱲᱟᱢ ᱛᱮᱠᱤᱱ ᱦᱤᱡᱩᱜᱼᱟ, ᱟᱹᱠᱤᱱ ᱫᱟᱠᱟ ᱠᱤᱱ ᱡᱚᱢ ᱟᱠᱟᱫᱼᱟ᱾ ᱤᱧ ᱥᱮᱱ ᱠᱟᱛᱮ ᱫᱟᱠᱟ ᱡᱚᱢ ᱠᱟᱛᱮ ᱰᱤᱭᱩᱴᱤ 10 ᱢᱤᱱᱤᱴ ᱵᱷᱤᱛᱟᱹᱨ ᱨᱮ ᱚᱰᱚᱠ ᱦᱩᱭᱟᱹᱧᱟ᱾ ᱥᱳ ᱮᱠᱪᱩᱭᱮᱞᱤ ᱮᱠᱪᱩᱭᱮᱞᱤ ᱯᱩᱭᱥᱟᱹ ᱮᱢ ᱜᱮᱠᱤᱱ ᱦᱮᱡ ᱞᱮᱱᱟ, ᱪᱟᱧ ᱧᱩ ᱠᱮᱜᱼᱟ, ᱢᱮᱱᱠᱷᱟᱱ ᱯᱩᱭᱥᱟᱹ ᱫᱚ ᱵᱟᱹᱱᱩᱜ ᱛᱤᱧᱟ᱾ ᱟᱯᱮ ᱱᱚᱝᱠᱟ ᱢᱤᱥᱴᱮᱠ ᱟᱞᱚᱯᱮ ᱢᱤᱥᱴᱮᱠ, ᱵᱟᱠᱷᱟᱱ ᱚᱠᱟ ᱴᱷᱮᱱ ᱤᱧ ᱢᱟ ᱥᱩᱨ ᱨᱤᱧ ᱛᱟᱦᱮᱸ ᱞᱮᱱᱟ ᱢᱮᱱᱛᱮ ᱠᱚ ᱵᱟᱧᱪᱟᱣ ᱠᱤᱫᱤᱧᱟ, ᱵᱟᱝᱠᱷᱟᱱ ᱪᱟ ᱜᱤᱞᱟᱹᱥ ᱠᱚ ᱟᱹᱨᱩᱵ ᱦᱚᱪᱚ ᱯᱮᱭᱟ᱾ ᱛᱚ ᱥᱳ ᱯᱷᱟᱭᱱᱟᱞᱤ ᱨᱩᱢ ᱨᱮ ᱥᱮᱴᱮᱨ ᱮᱱᱟᱹᱧ᱾ ᱟᱨ ᱵᱟᱲᱟᱭᱟᱹᱧ ᱛᱮᱦᱮᱧ ᱤᱧᱟᱹᱜ ᱵᱞᱚᱜ ᱨᱮ ᱥᱤᱱᱮᱢᱮᱴᱤᱠ ᱥᱚᱴ ᱱᱚᱝᱠᱟ ᱪᱮᱫ ᱦᱚᱸ ᱵᱟᱭ ᱛᱟᱦᱮᱸ ᱞᱮᱱᱟ ᱟᱯᱮ ᱮᱱᱴᱟᱨᱴᱮᱱᱢᱮᱱᱴ ᱵᱟᱠᱷᱨᱟ, ᱢᱮᱱᱠᱷᱟᱱ ᱠᱤᱪᱷᱤ ᱫᱚᱨᱠᱟᱨ ᱡᱤᱱᱤᱥ ᱡᱟᱦᱟᱸ ᱤᱢᱯᱚᱨᱴᱮᱱᱴ ᱞᱟᱹᱭ ᱫᱚᱨᱠᱟᱨ ᱞᱮᱱᱟ ᱞᱟᱹᱭ ᱠᱮᱜᱼᱟᱹᱧ᱾ ᱥᱳ ᱟᱨ ᱢᱟᱲᱟᱝᱟᱜ ᱵᱷᱤᱰᱤᱭᱳ ᱨᱮᱢᱟ ᱠᱚᱢᱮᱱᱴ ᱞᱮᱫᱼᱟ ᱤᱧᱟᱹᱜ ᱨᱚᱲ, ᱤᱧᱟᱹᱜ ᱞᱟᱸᱫᱟ ᱯᱮ ᱠᱩᱥᱤᱭᱟᱜ ᱠᱟᱱᱟ, ᱛᱚ ᱚᱱᱟ ᱠᱷᱟᱹᱛᱤᱨ ᱛᱮᱦᱮᱧ ᱫᱚ ᱠᱷᱟᱹᱞᱤ ᱨᱚᱲ ᱜᱤᱧ ᱨᱚᱲ ᱠᱮᱜᱼᱟ᱾ ᱟᱨ ᱚᱠᱟ ᱞᱮᱠᱟ ᱯᱮ ᱮᱠᱥᱮᱯᱴᱟ ᱱᱚᱣᱟ ᱵᱷᱤᱰᱤᱭᱳ ᱵᱟᱹᱧ ᱵᱟᱲᱟᱭᱟ᱾ ᱵᱟᱥ, ᱡᱩᱫᱤ ᱯᱮ ᱠᱩᱥᱤᱭᱟᱜ ᱠᱟᱱᱟ ᱱᱤᱦᱟᱹᱛ ᱥᱮᱭᱟᱨ ᱯᱮ ᱵᱷᱤᱰᱤᱭᱳ, ᱞᱟᱭᱤᱠ ᱯᱮ, ᱟᱨ ᱠᱚᱢᱮᱱᱴ ᱠᱟᱛᱮ ᱞᱟᱹᱭᱟᱹᱧ ᱯᱮ᱾ ᱵᱟᱲᱟᱭ ᱜᱮ ᱱᱚᱣᱟ ᱠᱚᱢᱮᱱᱴ ᱨᱮ, ᱱᱚᱣᱟ ᱵᱷᱤᱰᱤᱭᱳ ᱨᱮ ᱟᱹᱰᱤᱜᱟᱱ ᱵᱮᱰ ᱠᱚᱢᱮᱱᱴ ᱱᱟᱦᱟᱜ ᱦᱤᱡᱩᱜᱼᱟ, ᱵᱟᱴ ᱥᱟᱦᱟᱣ ᱦᱩᱭᱩᱜᱼᱟ᱾ ᱟᱨ ᱱᱮᱠᱥᱴ ᱵᱞᱚᱜ ᱱᱟᱦᱟᱜ ᱜᱟᱯᱟ ᱫᱚ ᱵᱟᱝᱟ, ᱢᱮᱭᱟᱝ ᱱᱟᱦᱟᱜ, ᱦᱚᱸ ᱜᱟᱯᱟ, ᱦᱚᱸ ᱜᱟᱯᱟ ᱜᱮ ᱯᱟᱞᱮ ᱦᱤᱡᱩᱜᱼᱟ ᱱᱟᱦᱟᱜ᱾ ᱜᱟᱯᱟ ᱫᱚ ᱤᱧᱟᱹᱜ ᱦᱤᱥᱟᱹᱵ ᱫᱚ ᱥᱟᱱᱰᱮ ᱠᱟᱱᱟ, ᱵᱟᱴ ᱟᱯᱮ ᱯᱮ ᱵᱷᱤᱰᱤᱭᱳ ᱯᱮ ᱧᱮᱞᱮᱜᱼᱟ ᱢᱟᱱᱰᱮ ᱦᱤᱞᱳᱜ, ᱟᱨ ᱴᱤᱭᱩᱥᱰᱮ ᱦᱤᱞᱳᱜ ᱱᱟᱦᱟᱜ ᱵᱷᱤᱰᱤᱭᱳ ᱦᱤᱡᱩᱜᱼᱟ᱾ ᱛᱚ ᱣᱮᱴ ᱠᱟᱜ ᱯᱮ, ᱚᱱᱟ ᱨᱮᱫᱚ ᱯᱷᱩᱞ ᱥᱤᱱᱮᱢᱮᱴᱤᱠ ᱥᱚᱴ ᱛᱟᱦᱮᱱᱟ ᱱᱟᱦᱟᱜ᱾ ᱟᱨ ᱠᱟᱹᱴᱤᱡ ᱛᱮᱦᱮᱧ ᱨᱤᱞᱮᱠᱥ ᱧᱚᱜ ᱞᱟᱹᱜᱤᱫ, ᱥᱮᱴᱟᱨᱰᱮ ᱩᱭᱤᱠᱮᱱᱰ ᱤᱧ ᱮᱱᱡᱚᱭ ᱧᱚᱜ ᱞᱮᱜᱮ ᱛᱮᱦᱮᱧ᱾ ᱥᱳ ᱛᱟᱨᱯᱚᱨᱮ ᱱᱟᱦᱟᱜ ᱢᱟᱭᱤᱱᱰ ᱯᱷᱨᱤ ᱠᱟᱛᱮ ᱜᱟᱯᱟ ᱠᱷᱚᱱ ᱠᱟᱹᱢᱤᱧ ᱮᱦᱚᱵᱟ᱾ ᱥᱳ ᱟᱹᱰᱤ ᱟᱹᱰᱤ ᱥᱟᱨᱦᱟᱣ ᱵᱷᱤᱰᱤᱭᱳ ᱧᱮᱞ ᱵᱟᱠᱷᱨᱟ ᱛᱮ᱾